ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩᱞᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱱᱟᱯᱟᱭ ᱛᱮ ᱜᱤᱫᱽᱨᱟᱹ ᱯᱟᱲᱦᱟᱣ ᱟᱨ ᱥᱟᱶᱛᱟ ᱠᱟᱹᱢᱤ ᱡᱚᱯᱲᱟᱣ ᱠᱷᱟᱹᱛᱤᱨ ᱥᱟᱱᱛᱟᱲ ᱢᱟᱪᱮᱫ ᱟᱨ ᱢᱟᱪᱮᱛᱟᱹᱱᱤ ᱟᱹᱰᱤ ᱥᱟᱺᱜᱤᱧ ᱠᱚ ᱵᱚᱫᱞᱤ ᱠᱮᱫ ᱠᱤᱱᱟ ᱩᱲᱤᱥᱥᱟ ᱨᱮᱱᱟᱜ ᱢᱚᱭᱩᱨᱵᱷᱚᱸᱡᱽ ᱵᱟᱨᱤᱯᱟᱫᱟ ᱨᱮ᱾ ᱜᱮᱥ ᱨᱮᱱᱟᱜ ᱜᱚᱱᱚᱝ ᱟᱹᱰᱤ ᱛᱮᱫ ᱵᱟᱹᱲᱛᱤ ᱟᱠᱟᱱᱟ᱾ ᱨᱮᱸᱜᱮᱡ ᱦᱚᱲ ᱡᱷᱩᱨᱤ ᱡᱷᱟᱹᱱᱴᱤ ᱥᱟᱢᱴᱟᱣ ᱠᱟᱛᱮ ᱠᱚ ᱤᱥᱤᱱ ᱟᱨᱚᱭᱮᱫᱟ᱾ ᱵᱷᱳᱴ ᱛᱟᱭᱚᱢ 10 ᱪᱟᱸᱫᱚ ᱯᱟᱨᱚᱢᱮᱱ ᱨᱮᱦᱚᱸ ᱵᱟᱸᱠᱩᱲᱟ ᱡᱮᱞᱟ ᱨᱮᱱᱟᱜ ᱡᱟᱢᱛᱚᱞ ᱟᱛᱳ ᱜᱟᱰᱟ ᱵᱨᱤᱡᱽ ᱵᱟᱝ ᱡᱩᱛ ᱦᱩᱭ ᱟᱠᱟᱱᱟ᱾ ᱦᱚᱲ ᱛᱮᱢ ᱨᱚᱲ ᱞᱮᱠᱷᱟᱱ, ᱦᱚᱲᱟᱜ ᱛᱮᱢ ᱠᱟᱹᱢᱤ ᱞᱮᱠᱷᱟᱱ ᱟᱢ ᱫᱚ ᱵᱷᱟᱜᱮ ᱦᱚᱲ ᱚᱦᱚᱢ ᱦᱩᱭ ᱠᱚᱜᱼᱟ᱾ ᱚᱱᱟ ᱫᱚ ᱯᱟᱹᱦᱤᱞ ᱥᱚᱨᱠᱟᱨ ᱵᱤᱫᱟᱹᱞ ᱨᱮᱦᱚᱸ ᱧᱮᱞ ᱟᱠᱟᱱᱟ ᱟᱨ ᱱᱮᱛᱟᱨ ᱥᱚᱨᱠᱟᱨ ᱵᱤᱫᱟᱹᱞ ᱢᱮᱱᱟᱜ ᱜᱮᱭᱟ᱾ ᱵᱟᱠᱚ ᱵᱟᱜᱟᱣ ᱫᱟᱲᱮᱭᱟᱢ ᱨᱮᱫᱚ ᱦᱟᱱᱟ ᱱᱟᱣᱟ ᱠᱚ ᱨᱚᱲ ᱢᱟᱜᱟᱞ ᱢᱮᱭᱟ, ᱦᱟᱱᱟ ᱱᱤᱭᱟᱹ ᱠᱚ ᱵᱟᱵ ᱟᱢᱟ᱾ ᱚᱠᱟ ᱨᱮᱫᱚ ᱡᱷᱟᱲᱠᱷᱚᱸᱰᱤ, ᱚᱠᱟ ᱨᱮᱫᱚ ᱡᱚᱱᱚᱡᱳᱫᱽᱫᱷᱟ, ᱢᱟᱣᱵᱟᱫᱤ, ᱵᱚᱱᱚᱵᱟᱥᱤ, ᱡᱚᱝᱞᱤ, ᱟᱨᱦᱚᱸ ᱪᱮᱫ ᱠᱚᱪᱚ᱾ ᱚᱱᱟ ᱛᱮᱦᱚᱸ ᱵᱟᱝ ᱠᱚ ᱵᱟᱜᱟᱣ ᱫᱟᱲᱮᱭᱟᱢ ᱨᱮᱫᱚ ᱦᱟᱱᱟ ᱱᱟᱣᱟ ᱥᱚᱨᱠᱟᱨᱤ ᱠᱟᱹᱢᱤ ᱠᱟᱡᱽ ᱨᱮ ᱵᱟᱫᱷᱟ ᱠᱚ ᱫᱷᱩᱨᱟᱹᱜᱼᱟ᱾ ᱚᱱᱟ ᱫᱚ ᱯᱚᱥᱪᱤᱢ ᱵᱟᱝᱞᱟᱢ ᱞᱟᱹᱭᱟ ᱥᱮ ᱩᱲᱤᱥᱥᱟ ᱯᱚᱱᱚᱛᱮᱢ ᱞᱟᱹᱭᱟ, ᱥᱠᱩᱞ ᱢᱟᱪᱮᱫ ᱠᱟᱱᱟᱢ, ᱥᱚᱨᱠᱟᱨᱤ ᱠᱟᱹᱢᱤ ᱥᱚᱨᱠᱟᱨᱟᱜ ᱵᱷᱩᱞ ᱵᱷᱟᱱᱛᱤ ᱠᱚᱢ ᱦᱚᱴᱚᱨ ᱵᱟᱲᱟᱭᱮᱫᱟ᱾ ᱛᱚᱵᱮ ᱱᱟᱦᱟᱜ ᱟᱢ ᱫᱚ ᱡᱮᱞᱟ ᱡᱮᱞᱟ ᱯᱟᱨᱚᱢ ᱠᱟᱛᱮ ᱮᱠᱟᱞ ᱰᱤᱦᱟᱹᱛ ᱨᱮᱠᱚ ᱤᱪᱟᱹᱲ ᱜᱚᱫ ᱠᱟᱢᱟ᱾ ᱩᱲᱤᱥᱥᱟ ᱯᱚᱱᱚᱛ ᱨᱮᱦᱚᱸ ᱱᱚᱝᱠᱟ ᱜᱮ ᱢᱤᱫ ᱜᱷᱚᱴᱚᱱ ᱧᱮᱞ ᱟᱠᱟᱱᱟ᱾ ᱢᱚᱭᱩᱨᱵᱷᱚᱸᱡᱽ ᱦᱚᱱᱚᱛ ᱵᱟᱨᱤᱯᱟᱫᱟ ᱵᱚᱱᱚᱛ ᱨᱮ ᱢᱮᱱᱟᱜ ᱥᱚᱨᱠᱟᱨᱟᱜ ᱪᱮᱛᱟᱱ ᱟᱵᱚᱣᱟᱜ ᱵᱤᱨᱫᱟᱹᱜᱟᱲ ᱪᱚᱱᱫᱚᱱᱯᱩᱨ᱾ ᱱᱚᱰᱮ ᱧᱩᱛᱩᱢᱟᱱ ᱢᱟᱪᱮᱫ ᱟᱨ ᱢᱟᱪᱮᱛᱟᱹᱱᱤ ᱢᱮᱱᱟᱜ ᱠᱤᱱᱟ᱾ ᱢᱟᱪᱮᱫ ᱫᱚ ᱜᱩᱞᱟᱨᱟᱢ ᱢᱩᱨᱢᱩ ᱟᱨ ᱢᱟᱪᱮᱛᱟᱹᱱᱤ ᱫᱚ ᱥᱩᱥᱟᱱᱛᱤ ᱥᱚᱨᱮᱱ᱾ ᱱᱩᱠᱤᱱ ᱫᱚ ᱪᱟᱞᱟᱣᱮᱱ 6 ᱡᱟᱱᱩᱣᱟᱨᱤ 2022 ᱢᱟᱹᱦᱤᱛ ᱦᱤᱞᱳᱜ 150 ᱠᱤᱞᱳᱢᱤᱴᱟᱨ ᱥᱟᱺᱜᱤᱧ ᱨᱮᱠᱚ ᱤᱪᱟᱹᱲ ᱟᱠᱟᱫ ᱠᱤᱱᱟ᱾ ᱱᱚᱣᱟ ᱰᱚᱜᱚᱨ ᱚᱱᱟ ᱟᱛᱳ ᱦᱚᱲ ᱵᱟᱰᱟᱭ ᱠᱟᱛᱮ ᱢᱤᱫ ᱢᱤᱪᱷᱤᱞ ᱠᱚ ᱫᱚᱦᱚ ᱞᱮᱫᱟ᱾ ᱚᱱᱟ ᱥᱠᱩᱞ ᱨᱮᱱᱟᱜ ᱜᱮᱴ ᱪᱟᱹᱵᱤ ᱠᱩᱞᱩᱯ ᱦᱚᱸᱠᱚ ᱞᱟᱜᱟᱣ ᱟᱠᱟᱫᱟ᱾ ᱫᱷᱚᱨᱱᱟ ᱨᱮᱦᱚᱸ ᱠᱚ ᱫᱩᱲᱩᱵ ᱟᱠᱟᱱᱟ᱾ ᱟᱸᱡᱚᱢ ᱧᱟᱢ ᱟᱭᱢᱟ ᱟᱹᱫᱤᱵᱟᱹᱥᱤ ᱥᱟᱱᱛᱟᱲ ᱥᱚᱝᱜᱚᱴᱷᱚᱱ ᱠᱚ ᱥᱮᱴᱮᱨ ᱠᱟᱛᱮ ᱛᱩᱝᱜᱤ ᱛᱚᱞᱟᱥ ᱠᱟᱛᱮ ᱦᱩᱞᱥᱟᱹᱭ ᱨᱮᱠᱚ ᱡᱚᱯᱲᱟᱣ ᱟᱠᱟᱱᱟ ᱢᱮᱱᱛᱮ ᱵᱟᱰᱟᱭ ᱟᱠᱟᱱᱟ᱾ ᱩᱲᱤᱥᱥᱟ ᱨᱮᱱᱟᱜ ᱢᱚᱭᱩᱨᱵᱷᱚᱸᱡᱽ ᱡᱮᱞᱟ ᱵᱟᱨᱤᱯᱟᱫᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱟᱹᱞᱤᱧᱟᱜ ᱧᱩᱛᱩᱢ ᱫᱚ ᱦᱩᱭᱩᱜ ᱠᱟᱱ ᱛᱟᱹᱞᱤᱧᱟ ᱞᱚᱠᱷᱢᱤ ᱵᱤᱱᱫᱷᱟᱬᱤ, ᱪᱚᱱᱫᱚᱱᱯᱩᱨ ᱨᱤᱱᱤᱡ᱾ ᱟᱞᱮ ᱡᱮᱦᱮᱛᱩ ᱱᱚᱰᱮ ᱞᱮ ᱡᱟᱣᱨᱟ ᱟᱠᱟᱱᱟ, ᱟᱞᱮ ᱜᱩᱞᱟ ᱢᱩᱨᱢᱩ ᱥᱟᱨ ᱟᱨ ᱥᱩᱥᱟᱱᱛᱤ ᱫᱤᱫᱤ ᱠᱚ ᱴᱨᱟᱱᱥᱯᱷᱟᱨ ᱟᱠᱟᱫ ᱠᱤᱱᱟ᱾ ᱟᱞᱮ ᱱᱚᱣᱟ ᱳᱰᱤᱥᱟ ᱠᱷᱚᱱ ᱵᱟᱦᱨᱮ ᱧᱚᱜ ᱜᱮ, ᱩᱱᱠᱤᱱ ᱡᱮᱢᱛᱤ ᱞᱮ ᱟᱹᱜᱩ ᱨᱩᱣᱟᱹᱲ ᱠᱤᱱ ᱜᱮᱭᱟ᱾ ᱟᱨ ᱱᱚᱣᱟ ᱥᱠᱩᱞ ᱦᱚᱸ ᱵᱮᱥ ᱪᱟᱹᱞᱩ ᱞᱮᱱᱟ᱾ ᱟᱨ ᱩᱱᱤ ᱱᱤᱛᱮ ᱥᱮᱱ ᱞᱮᱱᱠᱷᱟᱱ ᱟᱞᱮ ᱟᱹᱰᱤ ᱚᱥᱩᱵᱤᱫᱷᱟ ᱱᱚᱰᱮ, ᱜᱤᱫᱽᱨᱟᱹ ᱯᱤᱫᱽᱨᱟᱹ ᱦᱚᱸ ᱟᱹᱰᱤ ᱚᱥᱩᱵᱤᱫᱷᱟᱜ ᱟᱠᱚ᱾ ᱟᱨ ᱥᱠᱩᱞ ᱡᱮᱛᱮ ᱵᱮᱲᱮ ᱞᱮ ᱵᱚᱱᱫ ᱠᱟᱜᱼᱟ, ᱢᱟᱱᱮ ᱪᱟᱹᱵᱤ ᱠᱟᱜᱼᱟ ᱞᱮ, ᱥᱠᱩᱞ ᱫᱚ ᱵᱟᱞᱮ ᱨᱟᱲᱟᱭ ᱜᱮᱭᱟ᱾ ᱟᱞᱮ ᱨᱮᱱ ᱫᱤᱫᱤ ᱟᱨ ᱥᱟᱨ ᱟᱹᱣᱨᱤ ᱦᱤᱡᱩᱜ ᱵᱷᱳᱨ ᱫᱚ ᱵᱟᱞᱮ ᱨᱟᱲᱟᱭ ᱜᱮᱭᱟ ᱟᱞᱮ᱾ ᱚᱸᱰᱮ ᱛᱤᱱᱟᱹᱜ ᱴᱤ ᱥᱟᱨ ᱢᱮᱱᱟᱜ ᱠᱚᱣᱟ? ᱱᱚᱴᱤ ᱥᱟᱨ ᱢᱮᱱᱟᱜ ᱠᱚ ᱛᱟᱞᱮᱭᱟ᱾ ᱟᱨ ᱩᱱᱠᱤᱱ ᱠᱤᱱ ᱪᱟᱞᱟᱣ ᱞᱮᱱᱠᱷᱟᱱ ᱟᱫᱚ ᱟᱯᱮ ᱫᱚ ᱪᱮᱫ ᱦᱩᱭᱱᱟ? ᱟᱨᱦᱚᱸ ᱥᱟᱨ ᱢᱟ ᱢᱮᱱᱟᱜ ᱠᱚᱜᱮᱭᱟ᱾ ᱢᱮᱱᱟᱜ ᱠᱚ ᱨᱮᱦᱚᱸ ᱩᱱᱠᱤᱱ ᱫᱚ ᱢᱟᱲᱟᱝ ᱠᱷᱚᱱ ᱜᱮᱠᱤᱱ ᱪᱟᱹᱞᱩ ᱟᱹᱜᱩ ᱟᱠᱟᱫᱼᱟ, ᱢᱟᱱᱮ ᱥᱠᱩᱞ ᱦᱚᱸ ᱵᱮᱥ ᱠᱤᱱ ᱫᱚᱦᱚ ᱟᱠᱟᱫᱼᱟ᱾ ᱟᱨ ᱡᱚᱛᱚ ᱵᱮᱥ ᱠᱤᱱ ᱫᱚᱦᱚ ᱠᱟᱜᱼᱟ, ᱜᱤᱫᱽᱨᱟᱹ ᱦᱚᱸ ᱵᱮᱥ ᱠᱚ ᱯᱟᱲᱦᱟᱣ ᱟᱠᱟᱫ ᱠᱚᱣᱟ᱾ ᱟᱨ ᱟᱞᱮ ᱫᱚ ᱩᱱᱠᱩ ᱛᱟᱞᱮ ᱫᱚᱨᱠᱟᱨ, ᱟᱞᱮ ᱫᱚ ᱱᱤᱦᱟᱹᱛᱤ ᱟᱞᱮ ᱫᱚᱨᱠᱟᱨ, ᱟᱨ ᱵᱟᱝᱠᱷᱟᱱ ᱫᱚ ᱱᱚᱣᱟ ᱥᱠᱩᱞ ᱜᱮ ᱵᱚᱱᱫ ᱜᱮ, ᱴᱳᱴᱟᱞ ᱜᱮ ᱦᱩᱭᱩᱜᱼᱟ ᱢᱟᱱᱮ᱾ ᱧᱩᱛᱩᱢ ᱫᱚ ᱵᱷᱤᱢᱟ ᱢᱟᱨᱰᱤ, ᱟᱹᱛᱩ ᱪᱚᱱᱫᱚᱱᱯᱩᱨ᱾ ᱱᱚᱰᱮᱱᱤᱡ ᱪᱮᱭᱟᱨᱢᱮᱱ ᱠᱟᱱᱟᱞᱤᱧ ᱱᱚᱣᱟ ᱥᱠᱩᱞ ᱨᱤᱱᱤᱡ᱾ ᱟᱞᱮᱭᱤᱡ ᱢᱟᱥᱴᱚᱨ ᱜᱩᱞᱟᱹ ᱥᱟᱨ ᱟᱨ ᱥᱩᱥᱟᱱᱛᱤ ᱢᱮᱰᱟᱢ ᱱᱚᱰᱮ ᱠᱷᱚᱱ ᱠᱚ ᱴᱨᱟᱱᱥᱯᱷᱟᱨ ᱟᱠᱟᱫ ᱠᱤᱱᱟ᱾ ᱚᱠᱟ ᱥᱮᱱ? ᱛᱤᱨᱤᱝ᱾ ᱛᱤᱨᱤᱝ ᱠᱚ ᱴᱨᱟᱱᱥᱯᱷᱟᱨ᱾ ᱚᱱᱟ ᱟᱯᱮ ᱵᱟᱯᱮ ᱵᱟᱲᱟᱭᱟ? ᱚᱱᱟ ᱤᱫᱤ ᱠᱟᱛᱮ ᱢᱟ ᱟᱞᱮ ᱢᱟ ᱪᱮᱫ ᱦᱚᱸ ᱵᱟᱠᱚ ᱵᱟᱲᱟᱭ ᱦᱚᱪᱚ ᱟᱠᱟᱫ ᱞᱮ ᱚᱱᱠᱟ ᱢᱟ᱾ ᱟᱫᱚ ᱟᱯᱮ ᱪᱮᱫ ᱯᱮ ᱪᱟᱦᱟᱣᱟ? ᱟᱞᱮ ᱞᱮ ᱪᱟᱦᱟᱣᱮᱫᱼᱟ ᱡᱮ ᱩᱱᱠᱤᱱ ᱠᱚ ᱱᱚᱰᱮ ᱠᱚ ᱟᱹᱜᱩ ᱨᱩᱣᱟᱹᱲ ᱠᱤᱱ ᱢᱟ, ᱟᱨ ᱵᱟᱝᱠᱷᱟᱱ ᱱᱚᱣᱟ ᱪᱟᱹᱵᱤ ᱵᱟᱞᱮ ᱡᱷᱤᱡᱟ᱾ ᱪᱮᱫ ᱥᱠᱩᱞ ᱯᱮ ᱪᱟᱹᱵᱤ ᱟᱠᱟᱫᱼᱟ? ᱥᱠᱩᱞ ᱞᱮ ᱪᱟᱹᱵᱤ ᱟᱠᱟᱫᱼᱟ᱾ ᱪᱚᱱᱫᱨᱚᱥᱮᱠᱷᱚᱨ ᱢᱩᱨᱢᱩ᱾ ᱱᱩᱱᱟᱹᱜ ᱦᱚᱲ ᱪᱮᱫᱟᱜ ᱯᱮ ᱡᱟᱣᱨᱟ ᱟᱠᱟᱱᱟ? ᱱᱩᱱᱟᱹᱜ ᱦᱚᱲ ᱡᱟᱣᱨᱟ ᱨᱮᱭᱟᱜ ᱠᱟᱨᱚᱱ ᱦᱩᱭᱩᱜ ᱠᱟᱱᱟ, ᱟᱞᱮᱨᱮᱱ ᱱᱚᱣᱟ ᱪᱚᱱᱫᱚᱱᱯᱩᱨ ᱯᱨᱟᱭᱢᱟᱨᱤ ᱥᱠᱩᱞ ᱨᱮᱱ ᱡᱟᱦᱟᱸᱭ ᱵᱮᱥ ᱢᱟᱥᱴᱚᱨ ᱠᱤᱱ ᱛᱟᱦᱮᱸ ᱠᱟᱱ ᱛᱟᱞᱮᱭᱟ, ᱩᱱᱠᱤᱱ ᱛᱮᱦᱮᱧ ᱠᱚ ᱴᱨᱟᱱᱥᱯᱷᱟᱨ ᱟᱠᱟᱫ ᱠᱤᱱᱟ ᱢᱚᱭᱩᱨᱵᱷᱚᱸᱡᱽ ᱨᱮᱱᱟᱜ ᱥᱤᱢᱟᱹ ᱫᱷᱟᱨᱮ ᱨᱮ᱾ ᱚᱱᱟᱛᱮ ᱟᱞᱮ ᱱᱚᱰᱮ ᱞᱮ ᱡᱟᱣᱨᱟ ᱟᱠᱟᱱᱟ ᱡᱮ ᱩᱱᱠᱤᱱ ᱢᱟᱥᱴᱚᱨ ᱟᱞᱮ ᱱᱚᱰᱮ ᱠᱚ ᱟᱹᱜᱩ ᱨᱩᱣᱟᱹᱲ ᱠᱤᱱ ᱛᱟᱞᱮ ᱢᱟ, ᱟᱨ ᱵᱟᱝᱠᱷᱟᱱ ᱱᱚᱣᱟ ᱡᱟᱦᱟᱸ ᱞᱮ ᱪᱟᱹᱵᱷᱤ ᱟᱠᱟᱫ ᱫᱚ, ᱚᱱᱟ ᱪᱟᱹᱵᱷᱤ ᱵᱟᱞᱮ ᱨᱟᱲᱟᱭᱟ ᱩᱱᱠᱤᱱ ᱢᱟᱥᱴᱚᱨ ᱵᱟᱹᱠᱤᱱ ᱦᱮᱡ ᱨᱩᱣᱟᱹᱲᱚᱜ ᱵᱷᱳᱨ᱾ ᱛᱤᱥ ᱠᱚ ᱴᱨᱟᱱᱥᱯᱷᱟᱨ ᱟᱠᱟᱫ ᱠᱤᱱᱟ? 6 ᱛᱟᱹᱨᱤᱠᱷ ᱦᱤᱞᱳᱜ ᱠᱚ ᱴᱨᱟᱱᱥᱯᱷᱟᱨ ᱟᱠᱟᱫ ᱠᱤᱱᱟ᱾ ᱟᱫᱚ ᱮᱴᱟᱜ ᱢᱟᱪᱮᱫ ᱠᱚ ᱦᱤᱡᱩᱜᱼᱟ, ᱟᱫᱚ ᱟᱯᱮ ᱪᱮᱫ ᱯᱮ ᱚᱥᱩᱵᱤᱫᱷᱟᱜ ᱠᱟᱱᱟ? ᱮᱴᱟᱜ ᱢᱟᱪᱮᱫ ᱠᱚ ᱦᱤᱡᱩᱜᱼᱟ ᱡᱮ, ᱱᱤᱛᱚᱜ ᱧᱮᱞ ᱵᱤᱱ ᱟᱹᱵᱤᱱ, ᱱᱚᱣᱟ 1960 ᱠᱷᱚᱱ ᱛᱮᱦᱮᱧ ᱦᱟᱹᱵᱤᱱ ᱛᱮ, 2022 ᱦᱟᱹᱵᱤᱱ ᱛᱮ ᱱᱚᱣᱟ ᱥᱠᱩᱞ 60 ᱵᱚᱨᱥᱚ ᱦᱩᱭᱩᱜ ᱠᱟᱱᱟ᱾ ᱪᱮᱫ ᱦᱚᱸ ᱵᱟᱝ ᱪᱤᱠᱟᱹ ᱞᱮᱱ ᱛᱟᱦᱮᱸᱫ, ᱠᱤᱱᱛᱩ ᱱᱩᱠᱤᱱ ᱢᱟᱥᱴᱚᱨ ᱦᱮᱡ ᱠᱟᱛᱮ ᱱᱚᱣᱟ ᱥᱠᱩᱞ ᱯᱩᱨᱟᱹ ᱪᱷᱤᱱ ᱪᱷᱚᱱ ᱪᱚᱠᱟᱪᱚᱠ ᱠᱤᱱ ᱵᱮᱱᱟᱣ ᱟᱠᱟᱫᱼᱟ᱾ ᱚᱱᱟ ᱠᱷᱟᱹᱛᱤᱨ ᱟᱞᱮ ᱩᱱᱠᱤᱱ ᱢᱟᱥᱴᱚᱨ ᱛᱟᱞᱮ ᱫᱚᱨᱠᱟᱨ᱾ ᱟᱨ ᱩᱱᱠᱤᱱ ᱩᱱᱠᱤᱱ ᱥᱟᱨ ᱛᱤᱱ ᱱᱚᱰᱮ ᱢᱮᱱᱟᱜ ᱠᱤᱱᱟ? 8 ᱵᱚᱨᱥᱚ ᱠᱤᱱ ᱦᱩᱭᱱᱟ᱾ ᱟᱫᱚ ᱟᱯᱮ ᱱᱤᱛᱚᱜ ᱪᱮᱫ ᱯᱮ ᱪᱟᱦᱟᱣᱮᱫᱼᱟ ᱯᱮ? ᱟᱞᱮ ᱞᱮ ᱪᱟᱦᱟᱣᱮᱫᱼᱟ ᱡᱮ ᱩᱱᱠᱤᱱ ᱢᱟᱥᱴᱚᱨ ᱱᱚᱰᱮ ᱠᱚ ᱟᱹᱜᱩ ᱨᱩᱣᱟᱹᱲ ᱠᱤᱱ ᱛᱟᱞᱮ ᱢᱟ, ᱟᱨ ᱵᱟᱝᱠᱷᱟᱱ ᱱᱚᱣᱟ ᱪᱟᱹᱵᱷᱤ ᱵᱟᱞᱮ ᱨᱟᱲᱟᱭᱟ, ᱥᱠᱩᱞ ᱯᱩᱨᱟᱹ ᱵᱚᱱᱫ ᱦᱚᱪᱚᱱᱚᱜ, ᱪᱮᱫ ᱦᱚᱸ ᱵᱟᱭ ᱚᱥᱩᱵᱤᱫᱷᱟᱜ ᱠᱟᱱᱟ᱾ ᱟᱨ ᱵᱟᱲᱟᱭ ᱠᱟᱱ ᱪᱮ ᱱᱚᱰᱮ ᱦᱳᱥᱴᱮᱞ ᱦᱚᱸ ᱢᱮᱱᱟᱜᱼᱟ ᱪᱮᱛᱟ? ᱦᱳᱥᱴᱮᱞ ᱦᱚᱸ ᱢᱮᱱᱟᱜᱼᱟ, ᱟᱹᱠᱤᱱ ᱤᱫᱤ ᱠᱟᱛᱮ ᱜᱮ ᱨᱮᱠᱚᱜᱱᱟᱭᱤᱡᱽ ᱦᱳᱥᱴᱮᱞ ᱪᱟᱹᱞᱩ ᱟᱠᱟᱱᱟ᱾ ᱚᱸᱰᱮ ᱯᱟᱠᱟᱯᱟᱠᱤ 100 ᱡᱚᱱ ᱜᱤᱫᱽᱨᱟᱹ ᱠᱚ ᱛᱟᱦᱮᱱ ᱠᱟᱱᱟ᱾ ᱚᱱᱟᱛᱮ ᱱᱤᱛᱚᱜ ᱱᱚᱣᱟ ᱥᱠᱩᱞ ᱨᱮ ᱢᱳᱴ 400-500 ᱜᱤᱫᱽᱨᱟᱹ ᱠᱚ ᱚᱞᱚᱜ ᱠᱟᱱᱟ ᱟᱹᱠᱤᱱ ᱤᱫᱤ ᱠᱟᱛᱮ᱾ ᱟᱨ ᱢᱟᱲᱟᱝ ᱵᱟᱝᱠᱷᱟᱱ ᱱᱚᱣᱟ ᱥᱠᱩᱞ ᱨᱮ 50-60 ᱜᱤᱫᱽᱨᱟᱹ ᱦᱚᱸ ᱥᱮᱴᱮᱨ ᱛᱮ ᱢᱩᱥᱠᱤᱞᱚᱜ ᱠᱟᱱ ᱛᱟᱦᱮᱸᱫ ᱠᱚ᱾ ᱚᱱᱟᱛᱮ ᱟᱞᱮ ᱞᱮ ᱢᱮᱱᱮᱫᱼᱟ, ᱩᱱᱠᱤᱱ ᱢᱟᱥᱴᱚᱨ ᱛᱟᱞᱮ ᱟᱞᱮ ᱫᱚᱨᱠᱟᱨ ᱱᱤᱦᱟᱹᱛᱤ, ᱟᱨ ᱩᱱᱠᱤᱱ ᱱᱚᱣᱟ ᱥᱠᱩᱞ ᱠᱤᱱ ᱦᱮᱡ ᱨᱩᱣᱟᱹᱲᱚᱜ ᱢᱟ᱾ ᱡᱚᱦᱟᱨ ᱜᱮ᱾ ᱟᱫᱚ ᱜᱚᱢᱠᱮ, ᱟᱯᱮ ᱜᱚᱱᱚᱴᱷᱚᱱ ᱱᱚᱰᱮ ᱪᱮᱫᱟᱜ ᱦᱮᱡ ᱠᱚᱜᱼᱟ? ᱟᱞᱮ ᱜᱚᱱᱚᱴᱷᱚᱱ ᱦᱤᱡᱩᱜ ᱨᱮᱭᱟᱜ ᱫᱚ ᱱᱚᱜᱼᱚᱭ ᱟᱵᱚ ᱪᱤᱠᱤ ᱨᱤᱱ ᱢᱟᱪᱮᱫ ᱟᱨ ᱥᱟᱶᱛᱮ ᱟᱵᱚ ᱥᱟᱱᱛᱟᱲᱤ ᱢᱟᱪᱮᱫ ᱵᱟᱨ ᱦᱚᱲ ᱱᱚᱣᱟ ᱪᱚᱱᱫᱚᱱᱯᱩᱨ ᱟᱹᱛᱩ ᱨᱮᱠᱤᱱ ᱛᱟᱦᱮᱸ ᱠᱟᱱᱟ᱾ ᱚ ᱵᱮᱲᱟ ᱨᱮᱠᱚ ᱴᱨᱟᱱᱥᱯᱷᱟᱨ ᱠᱮᱫ ᱠᱤᱱᱟ ᱮᱵᱚᱝ ᱢᱤᱫ ᱧᱤᱫᱟᱹ ᱵᱷᱤᱛᱤᱨ ᱨᱮ ᱚᱠᱚᱭ ᱦᱚᱸ ᱵᱟᱠᱚ ᱵᱟᱲᱟᱭ ᱫᱟᱲᱮᱭᱟᱫᱼᱟ᱾ ᱟᱫᱚ ᱱᱚᱣᱟ ᱫᱚ ᱚᱠᱚᱭᱟᱜ ᱪᱟᱞ ᱠᱟᱱᱟ ᱢᱮᱱᱛᱮ ᱜᱚᱢᱠᱮ ᱵᱟᱲᱟᱭ? ᱱᱚᱣᱟ ᱫᱚ ᱵᱟᱲᱟᱭᱚᱜ ᱠᱟᱱᱟ ᱨᱟᱡᱽᱟᱹᱨᱤ ᱦᱚᱲ ᱠᱚᱣᱟᱜ ᱵᱷᱤᱛᱨᱤᱭᱟᱹ ᱪᱟᱞ᱾ ᱟᱯᱮᱭᱟᱜ ᱩᱭᱦᱟᱹᱨ ᱫᱚ ᱪᱮᱫ ᱜᱚᱢᱠᱮ? ᱟᱞᱮᱭᱟᱜ ᱩᱭᱦᱟᱹᱨ ᱡᱚᱵ ᱛᱚᱠ ᱱᱩᱠᱤᱱᱟᱜ ᱵᱚᱫᱞᱤ ᱵᱟᱠᱚ ᱠᱮᱱᱥᱮᱞᱟ, ᱛᱟᱦᱚᱞᱮ ᱟᱞᱮ ᱱᱚᱣᱟ ᱦᱩᱞ ᱞᱮᱠᱟ ᱛᱮᱞᱮ ᱨᱟᱠᱟᱵᱟ᱾ ᱛᱤᱱᱟᱹᱜ ᱢᱟᱨᱟᱝ ᱦᱩᱞ ᱠᱟᱱᱟ? ᱱᱚᱣᱟ ᱟᱹᱛᱩ ᱨᱤᱱ ᱜᱟᱨᱡᱮᱱ ᱥᱟᱶᱛᱮ ᱱᱚᱣᱟ ᱵᱚᱱᱚᱛ ᱨᱤᱱ ᱟᱨ ᱚᱱᱟ ᱥᱟᱶᱛᱮ ᱟᱵᱚᱨᱤᱱ ᱥᱴᱩᱰᱮᱱᱴ ᱤᱭᱩᱱᱤᱭᱚᱱ, ᱢᱟᱹᱡᱷᱤ ᱯᱟᱨᱜᱟᱱᱟ ᱢᱚᱦᱚᱞ, ᱡᱚᱛᱚ ᱠᱚ ᱢᱮᱥᱟ ᱠᱟᱛᱮ ᱟᱞᱮ ᱦᱩᱞ ᱞᱮ ᱮᱦᱚᱵᱟ ᱱᱩᱠᱤᱱᱟᱜ ᱴᱨᱟᱱᱥᱯᱷᱟᱨ ᱵᱟᱹᱛᱤᱞ ᱞᱟᱹᱜᱤᱫ ᱛᱮ᱾ ᱛᱤᱥᱚᱜ ᱱᱩᱠᱤᱱ ᱴᱨᱟᱱᱥᱯᱷᱟᱨ ᱢᱟ ᱜᱚᱢᱠᱮ ᱵᱤᱱ ᱞᱟᱹᱭ ᱫᱟᱲᱮᱭᱟᱜᱼᱟ? ᱴᱨᱟᱱᱥᱯᱷᱟᱨ ᱱᱚᱜᱼᱚᱭ ᱦᱚᱞᱟ ᱢᱟᱦᱫᱮᱨ 6 ᱛᱟᱹᱨᱤᱠᱷ ᱜᱮ ᱦᱩᱭ ᱟᱠᱟᱱᱟ᱾ ᱟᱞᱮ ᱟᱨ ᱩᱱᱠᱤᱱ ᱜᱚᱢᱠᱮ ᱪᱮᱫ, ᱩᱱᱠᱤᱱ ᱤᱫᱤ ᱠᱟᱛᱮ ᱪᱮᱫ ᱠᱟᱹᱴᱤᱡ ᱠᱷᱟᱴᱚ ᱛᱮ ᱞᱟᱹᱭ ᱵᱤᱱ, ᱩᱱᱠᱤᱱ ᱠᱷᱟᱨᱟᱯ ᱜᱮ ᱥᱮ ᱵᱮᱥ ᱠᱤᱱ ᱛᱟᱦᱮᱸ ᱞᱮᱱᱟ ᱱᱚᱣᱟ ᱥᱠᱩᱞ ᱨᱮ? ᱩᱱᱠᱤᱱᱟᱜ ᱵᱤᱥᱚᱭ ᱛᱮᱢᱟ ᱱᱚᱰᱮᱱ ᱟᱹᱛᱩ ᱦᱚᱲ ᱟᱨ ᱜᱟᱨᱰᱤᱭᱟᱱ ᱜᱮᱠᱚ ᱞᱟᱹᱭᱟ᱾ ᱛᱚ ᱩᱱᱠᱤᱱ ᱵᱮᱥ ᱠᱤᱱ ᱛᱟᱦᱮᱸ ᱠᱟᱱᱟ ᱢᱮᱱᱛᱮ ᱱᱚᱣᱟ ᱥᱠᱩᱞ ᱩᱱᱟᱹᱜ ᱵᱮᱥ ᱪᱟᱞᱟᱜ ᱠᱟᱱᱟ᱾ ᱟᱵᱚᱨᱮᱱ ᱡᱚᱛᱚ ᱟᱹᱫᱤᱵᱟᱹᱥᱤ ᱜᱤᱫᱽᱨᱟᱹ ᱜᱮ ᱱᱚᱰᱮ ᱠᱚ ᱚᱞᱚᱜ ᱠᱟᱱ ᱛᱟᱦᱮᱸᱫ, ᱩᱱᱠᱩ ᱠᱚ ᱟᱹᱰᱤ ᱠᱚ ᱫᱩᱠᱚᱜ ᱠᱟᱱᱟ᱾ ᱡᱚᱦᱟᱨ ᱜᱮ᱾ ᱟᱹᱫᱤᱵᱟᱹᱥᱤ ᱦᱚᱲ ᱥᱟᱱᱛᱟᱲ ᱦᱚᱯᱚᱱ ᱫᱚ ᱜᱚᱴᱟ ᱫᱤᱥᱚᱢ ᱯᱟᱠᱟᱲ ᱨᱮᱜᱮ ᱱᱟᱦᱟᱜ ᱦᱚᱸ ᱟᱹᱰᱤ ᱵᱚ ᱨᱮᱸᱜᱮᱡ ᱜᱮᱭᱟ᱾ ᱫᱤᱱᱟᱹᱢ ᱠᱟᱹᱢᱤ ᱫᱤᱱᱟᱹᱢ ᱡᱚᱢ ᱞᱮᱠᱟᱱ ᱦᱟᱞᱚᱛ ᱦᱚᱲᱟᱜ ᱞᱮᱠᱟ ᱜᱮ ᱵᱟᱹᱲᱛᱤᱭᱟ᱾ ᱱᱟᱞᱦᱟ ᱛᱩᱢᱟᱹᱞ ᱠᱟᱛᱮ ᱡᱚᱢ ᱧᱩ, ᱡᱷᱩᱨᱤ ᱡᱷᱟᱱᱴᱤ ᱦᱟᱞᱟᱝ ᱥᱟᱢᱴᱟᱣ ᱠᱟᱛᱮ ᱤᱥᱤᱱ ᱟᱨᱚ ᱡᱚᱢ ᱧᱩ ᱠᱟᱛᱮ ᱟᱹᱰᱤ ᱦᱟᱨᱠᱮᱛ ᱥᱟᱥᱮᱛ ᱛᱟᱞᱟᱛᱮ ᱡᱤᱭᱚᱱ ᱵᱤᱛᱟᱹᱣ᱾ ᱥᱟᱦᱟᱱ ᱥᱟᱠᱟᱢ ᱧᱟᱢ ᱵᱤᱨ ᱛᱮ ᱵᱚᱞᱚ ᱞᱮᱱᱠᱷᱟᱱ ᱜᱮ ᱟᱹᱫᱤᱵᱟᱹᱥᱤ ᱥᱟᱱᱛᱟᱲ ᱦᱚᱲ ᱠᱚᱜᱮ ᱵᱤᱨ ᱵᱩᱨᱩ ᱠᱚ ᱢᱟᱜ ᱩᱡᱟᱹᱲ ᱮᱫᱟ ᱢᱮᱱᱛᱮ ᱚᱱᱠᱟᱱ ᱠᱟᱛᱷᱟ ᱦᱚᱸ ᱟᱸᱡᱚᱢᱚᱜᱼᱟ᱾ ᱥᱚᱨᱠᱟᱨ ᱯᱟᱦᱴᱟ ᱠᱷᱚᱱ ᱨᱮᱸᱜᱮᱡ ᱚᱨᱮᱡ ᱟᱹᱫᱤᱵᱟᱹᱥᱤ ᱥᱟᱱᱛᱟᱲ ᱦᱚᱲ ᱠᱚ ᱤᱥᱤᱱ ᱟᱨᱚ ᱞᱟᱹᱜᱤᱫ ᱜᱮᱥ ᱪᱩᱞᱦᱟᱹ ᱠᱚᱠᱚ ᱧᱟᱢ ᱟᱠᱟᱫ ᱨᱮᱦᱚᱸ ᱜᱮᱥ ᱨᱮᱱᱟᱜ ᱜᱚᱱᱚᱝ ᱟᱹᱰᱤ ᱵᱟᱹᱲᱛᱤ ᱟᱠᱟᱱ ᱠᱷᱟᱹᱛᱤᱨ ᱜᱮᱥ ᱪᱟᱵᱟ ᱠᱟᱛᱮ ᱫᱚᱥᱟᱨ ᱛᱮᱥᱟᱨ ᱫᱷᱟᱣ ᱛᱮ ᱜᱮᱥ ᱵᱟᱝ ᱠᱚ ᱠᱤᱨᱤᱧ ᱫᱟᱲᱮᱭᱟᱜ ᱠᱟᱱᱟ᱾ ᱚᱱᱠᱟᱱ ᱦᱟᱞᱚᱛ ᱨᱮ ᱟᱹᱫᱤᱵᱟᱹᱥᱤ ᱥᱟᱱᱛᱟᱲ ᱦᱚᱲ ᱠᱚᱫᱚ ᱵᱤᱨ ᱛᱮ ᱥᱟᱦᱟᱱ ᱟᱹᱜᱩ ᱵᱟᱝ ᱥᱮᱱ ᱠᱟᱛᱮ ᱨᱮᱞ ᱞᱟᱭᱤᱱ ᱫᱷᱟᱨᱮ, ᱥᱚᱲᱚᱠ ᱫᱷᱟᱨᱮ ᱠᱚᱨᱮᱱᱟᱜ ᱦᱩᱱᱟᱹᱨ ᱦᱩᱱᱟᱹᱨ ᱚᱢᱚᱱ ᱜᱚᱡ ᱫᱟᱨᱮ ᱞᱮᱠᱟᱱ ᱡᱷᱩᱨᱤ ᱡᱷᱟᱱᱴᱤ ᱠᱚ ᱦᱟᱹᱨ ᱥᱟᱢᱴᱟᱣ ᱦᱟᱞᱟᱝ ᱥᱟᱢᱴᱟᱣ ᱠᱟᱛᱮ ᱚᱲᱟᱜ ᱛᱮ ᱫᱤᱯᱤᱞ ᱤᱫᱤ ᱠᱟᱛᱮ ᱟᱭᱳ ᱦᱚᱲ ᱠᱚ ᱟᱹᱰᱤ ᱟᱱᱟᱴ ᱦᱟᱨᱠᱮᱛ ᱛᱟᱞᱟ ᱛᱮᱠᱚ ᱤᱥᱤᱱ ᱟᱨᱚᱭᱮᱫᱟ᱾ ᱟᱹᱫᱤᱵᱟᱹᱥᱤ ᱥᱟᱱᱛᱟᱲ ᱦᱚᱲ ᱠᱚᱣᱟᱜ ᱦᱟᱞᱚᱛ ᱫᱚ ᱡᱟᱹᱱᱤᱡ ᱜᱚᱴᱟ ᱫᱤᱥᱚᱢ ᱡᱟᱠᱟᱛ ᱨᱮᱜᱮ ᱢᱤᱫ ᱞᱮᱠᱟᱱ ᱡᱚᱝ ᱜᱮᱭᱟ᱾ ᱥᱟᱨ ᱥᱟᱹᱜᱩᱱ ᱴᱤᱵᱷᱤ ᱪᱮᱱᱮᱞ ᱨᱮᱱᱟᱜ ᱠᱮᱢᱮᱨᱟ ᱨᱮ ᱡᱟᱦᱟᱸ ᱪᱚᱞᱚᱱ ᱪᱤᱛᱟᱹᱨ ᱥᱟᱵ ᱟᱠᱟᱱᱟ, ᱱᱚᱣᱟ ᱫᱚ ᱯᱚᱥᱪᱤᱢ ᱢᱮᱫᱽᱱᱤᱯᱩᱨ ᱡᱮᱞᱟ ᱫᱟᱨᱣᱟ ᱨᱮᱱᱟᱜ ᱪᱚᱞᱚᱱ ᱪᱤᱛᱟᱹᱨ ᱠᱟᱱᱟ᱾ ᱱᱤᱛᱚᱜ ᱫᱚ ᱵᱟᱨᱭᱟ ᱟᱭᱳ ᱦᱚᱲ ᱚᱠᱟ ᱞᱮᱠᱟ ᱠᱟᱛᱮ ᱤᱥᱤᱱ ᱟᱨᱚ ᱞᱟᱹᱜᱤᱫ ᱡᱷᱩᱨᱤ ᱡᱷᱟᱱᱴᱤ ᱥᱟᱦᱟᱱ ᱠᱤᱱ ᱛᱩᱢᱟᱹᱞ ᱫᱤᱯᱤᱞ ᱤᱫᱤᱭᱮᱫᱟ ᱟᱨ ᱟᱹᱠᱤᱱᱟᱜ ᱨᱮᱸᱜᱮᱡ ᱦᱟᱞᱚᱛ ᱤᱫᱤ ᱠᱟᱛᱮ ᱪᱮᱫ ᱠᱟᱛᱷᱟ ᱠᱚᱠᱤᱱ ᱞᱟᱹᱭ ᱟᱠᱟᱫᱟ, ᱱᱤᱛᱚᱜ ᱫᱚ ᱫᱮᱞᱟ ᱵᱚᱱ ᱧᱮᱞ ᱜᱚᱫ ᱟᱸᱡᱚᱢ ᱜᱚᱫ ᱞᱮᱜᱮ᱾ ᱞᱟᱭᱤᱱ ᱞᱟᱭᱤᱱ ᱫᱷᱟᱨᱮ ᱨᱮ ᱨᱮᱞ ᱢᱟ ᱞᱟᱭᱤᱱ ᱫᱷᱟᱨᱮ ᱟᱹᱫᱤᱵᱟᱹᱥᱤ ᱥᱟᱱᱛᱟᱲ ᱟᱭᱳ ᱦᱚᱲ ᱠᱩᱨᱩᱢᱩᱴᱩ ᱥᱟᱦᱟᱱ ᱵᱚᱡᱷᱟ ᱠᱤᱱ ᱛᱚᱛᱚᱞ ᱠᱟᱱᱟ᱾ ᱯᱚᱥᱪᱤᱢ ᱢᱮᱫᱽᱱᱤᱯᱩᱨ ᱡᱮᱞᱟ ᱫᱟᱛᱚᱱ ᱠᱷᱚᱱ ᱥᱟᱹᱜᱩᱱ ᱠᱷᱚᱵᱚᱨᱤᱭᱟᱹ ᱮᱥ ᱮᱱ ᱦᱮᱢᱵᱨᱚᱢ ᱛᱩᱢᱟᱹᱞ ᱟᱹᱜᱩ ᱟᱠᱟᱫ, ᱚᱱᱟ ᱜᱮᱵᱚᱱ ᱟᱸᱡᱚᱢ ᱞᱮᱜᱮ᱾ ᱱᱚᱜᱼᱚᱭ ᱱᱚᱰᱮ ᱵᱟᱨᱭᱟ ᱟᱭᱳ ᱦᱚᱲ ᱵᱚᱱ ᱧᱮᱞᱮᱫ ᱠᱤᱱᱟ, ᱱᱩᱠᱤᱱ ᱫᱚ ᱥᱟᱦᱟᱱ ᱵᱚᱡᱷᱟ ᱠᱤᱱ ᱛᱚᱞ ᱮᱫᱟ᱾ ᱥᱟᱦᱟᱱ ᱵᱚᱡᱷᱟ ᱠᱤᱱ ᱛᱚᱞ ᱮᱫᱟ᱾ ᱱᱚᱣᱟ ᱥᱟᱦᱟᱱ ᱫᱚᱠᱤᱱ ᱤᱫᱤᱭᱟ ᱤᱥᱤᱱ ᱵᱟᱥᱟᱝ ᱞᱟᱹᱜᱤᱫ᱾ ᱦᱮᱸ, ᱱᱚᱣᱟ ᱫᱚ ᱵᱤᱨ ᱫᱚ ᱵᱟᱝ ᱠᱟᱱᱟ, ᱱᱚᱣᱟ ᱫᱚ ᱱᱚᱣᱟ ᱢᱤᱫᱴᱤᱡ ᱢᱟᱱᱮ ᱨᱮᱞ ᱞᱟᱭᱤᱱ ᱫᱷᱟᱨᱮ ᱠᱟᱱᱟ᱾ ᱱᱚᱣᱟ ᱠᱚᱨᱮ ᱡᱟᱦᱟᱸ ᱚᱱᱟ ᱡᱟᱦᱟᱱᱟᱜ ᱫᱟᱨᱮ ᱠᱚ ᱚᱢᱚᱱ ᱟᱠᱟᱱᱟ, ᱚᱱᱟ ᱠᱤᱱ ᱛᱩᱫ ᱡᱟᱣᱨᱟᱭᱮᱫᱟ᱾ ᱟᱨ ᱱᱩᱠᱤᱱ ᱵᱚᱱ ᱠᱩᱞᱤ ᱠᱤᱱᱟ, ᱱᱩᱠᱤᱱ ᱫᱚ ᱪᱮᱫ ᱠᱤᱱ ᱪᱤᱠᱟᱹᱭᱮᱫᱟ, ᱱᱩᱠᱤᱱ ᱵᱚᱱ ᱠᱩᱞᱤ ᱠᱤᱱᱟ᱾ ᱯᱮᱲᱟ ᱟᱭᱳ, ᱱᱚᱣᱟ ᱫᱚ ᱪᱮᱫ ᱵᱤᱱ ᱛᱚᱞ ᱮᱫᱟ? ᱥᱟᱦᱟᱱ ᱞᱤᱧ ᱛᱚᱞ ᱮᱫᱟ᱾ ᱥᱟᱦᱟᱱ? ᱦᱮᱸ᱾ ᱱᱚᱣᱟ ᱪᱮᱫ ᱥᱟᱦᱟᱱ? ᱚᱱᱮ ᱡᱷᱩᱨᱤ ᱡᱷᱟᱹᱴᱤ ᱠᱚ᱾ ᱡᱷᱩᱨᱤ ᱡᱷᱟᱹᱴᱤ ᱠᱚ? ᱦᱳᱭ᱾ ᱚ, ᱟᱪᱪᱷᱟ, ᱟᱯᱮ ᱫᱚ ᱜᱮᱥ ᱫᱚ ᱵᱟᱠᱚ ᱮᱢ ᱠᱟᱜ ᱯᱮᱭᱟ? ᱜᱮᱥ ᱫᱚᱠᱚ ᱮᱢᱟᱜ ᱞᱮ ᱛᱟᱦᱮᱸᱫ ᱟᱹᱰᱤ ᱡᱩᱜᱽ ᱨᱮ᱾ ᱦᱮᱸ᱾ ᱟᱫᱚ ᱵᱟᱝᱞᱮ ᱵᱷᱚᱨᱟᱣ ᱫᱟᱲᱮᱭᱟᱜ ᱠᱟᱱᱟ, ᱨᱮᱸᱜᱮᱡ ᱦᱚᱲ, ᱯᱚᱭᱥᱟ ᱵᱟᱹᱱᱩᱜ ᱛᱟᱞᱮᱭᱟ᱾ ᱵᱟᱹᱱᱩᱜ ᱛᱟᱯᱮᱭᱟ? ᱦᱮᱸ᱾ ᱟᱨ ᱪᱮᱫᱟᱜ ᱵᱟᱯᱮ ᱵᱷᱚᱨᱟᱣ ᱫᱟᱲᱮᱭᱟᱜ ᱠᱟᱱᱟ ᱜᱮᱥ? ᱯᱚᱭᱥᱟ ᱵᱟᱝᱠᱷᱟᱱ᱾ ᱯᱚᱭᱥᱟ ᱵᱟᱝᱠᱷᱟᱱ? ᱦᱮᱸ, ᱯᱚᱭᱥᱟ ᱵᱟᱹᱱᱩᱜ ᱛᱟᱞᱮᱭᱟ᱾ ᱟᱨ ᱜᱮᱥ ᱨᱮᱱᱟᱜ ᱫᱟᱢ ᱫᱚ ᱠᱚᱢ ᱜᱮᱭᱟ ᱥᱮ ᱵᱮᱥᱤ ᱜᱮᱭᱟ? ᱛᱤᱱᱟᱹᱜ ᱠᱟᱛᱮ ᱪᱚ, ᱚᱱᱟ ᱦᱚᱸ ᱵᱟᱝᱞᱮ ᱵᱟᱰᱟᱭᱟ᱾ ᱚ, ᱜᱮᱥ ᱨᱮᱱᱟᱜ ᱫᱟᱢ ᱠᱚ ᱵᱟᱹᱲᱛᱤ ᱟᱠᱟᱱ ᱦᱚᱛᱮᱡ ᱛᱮ ᱟᱯᱮ ᱜᱮᱥ ᱵᱟᱯᱮ ᱵᱷᱚᱨᱟᱣ ᱫᱟᱲᱮᱭᱟᱜ ᱠᱟᱱᱟ ᱥᱮ ᱪᱮᱫ? ᱦᱳᱭ, ᱦᱳᱭ, ᱵᱟᱝᱞᱮ ᱵᱷᱚᱨᱟᱣ ᱫᱟᱲᱮᱭᱟᱜ ᱠᱟᱱᱟ᱾ ᱟᱨ ᱚᱱᱟ ᱠᱷᱟᱹᱛᱤᱨ ᱛᱮ ᱱᱚᱜᱼᱚᱭ ᱵᱤᱨ ᱛᱮ ᱱᱚᱜᱼᱚ ᱱᱚᱣᱟ ᱫᱷᱟᱨᱮ ᱛᱮᱯᱮ ᱦᱮᱡ ᱟᱠᱟᱱᱟ, ᱱᱚᱣᱟ ᱞᱟᱭᱤᱱ ᱫᱷᱟᱨᱮ ᱠᱚᱛᱮ ᱱᱚᱣᱟ ᱠᱚᱯᱮ ᱤᱭᱟᱹᱭᱮᱫᱟ, ᱦᱮᱸ? ᱦᱮᱸ᱾ ᱟᱯᱮᱭᱟᱜ ᱚᱲᱟᱜ ᱫᱚ ᱟᱨ ᱚᱠᱚᱭ ᱠᱚ ᱢᱮᱱᱟᱜ ᱠᱚᱣᱟ? ᱚᱲᱟᱜ ᱨᱮᱫᱚ ᱢᱤᱫᱴᱟᱝ ᱜᱤᱫᱽᱨᱟᱹ ᱛᱤᱧ ᱟᱨ ᱠᱤᱢᱤᱱ ᱛᱤᱧ᱾ ᱟᱪᱪᱷᱟ, ᱢᱤᱫᱴᱤᱡ ᱜᱤᱫᱽᱨᱟᱹ ᱛᱟᱢ ᱟᱨ ᱠᱤᱢᱤᱱ ᱛᱟᱢ? ᱦᱮᱸ᱾ ᱟᱪᱪᱷᱟ, ᱟᱢ ᱫᱚ ᱧᱮᱞ ᱦᱩᱭᱩᱜ ᱠᱟᱱᱟ, ᱢᱚᱱᱮ ᱦᱚᱭ ᱟᱢᱤᱡ ᱚᱲᱟᱜ ᱨᱤᱱᱤᱡ ᱵᱟᱵᱟ ᱦᱚᱲ ᱫᱚ ᱵᱟᱹᱱᱩᱜ ᱮᱭᱟ, ᱦᱟᱹᱴᱤᱧ ᱟᱠᱟᱱᱟ, ᱦᱮᱸ? ᱵᱟᱹᱱᱩᱭᱟ, ᱦᱮᱸ, ᱟᱢ ᱫᱚ ᱟᱪᱪᱷᱟ, ᱚᱱᱟ ᱡᱮ ᱦᱟᱹᱴᱤᱧᱚᱜ ᱫᱚᱠᱚ ᱟᱭᱳ ᱦᱚᱲ, ᱚᱱᱟ ᱵᱷᱟᱛᱟᱢ ᱧᱟᱢᱮᱫᱼᱟ ᱥᱮ ᱵᱟᱝᱟ? ᱵᱟᱝ᱾ ᱵᱟᱢ ᱧᱟᱢ ᱮᱫᱟ? ᱵᱟᱝ᱾ ᱟᱫᱚ ᱫᱚᱨᱠᱷᱟᱥᱛᱚ ᱵᱟᱢ ᱫᱚᱨᱠᱷᱟᱥᱛᱚ ᱟᱠᱟᱫᱟ? ᱫᱚᱨᱠᱷᱟᱥᱛᱚ ᱟᱠᱟᱫᱟᱹᱧ, ᱮᱠᱷᱚᱱᱳ ᱟᱹᱣᱨᱤ ᱞᱮ ᱧᱟᱢᱟ᱾ ᱟᱨ ᱛᱤᱥ ᱨᱮ ᱵᱟᱵᱟ ᱦᱚᱲ ᱫᱚ ᱟᱢᱤᱡ ᱵᱟᱹᱱᱩᱜ ᱮ ᱛᱟᱢᱟ? ᱱᱚᱜᱼᱚᱭ ᱛᱚ ᱵᱟᱹᱭᱥᱟᱹᱠᱷ ᱵᱚᱸᱜᱟ᱾ ᱟᱪᱪᱷᱟ, ᱵᱟᱹᱭᱥᱟᱹᱠᱷ ᱵᱚᱸᱜᱟ ᱢᱤᱫ ᱥᱮᱨᱢᱟ ᱟᱹᱣᱨᱤ ᱦᱩᱭᱩᱜᱼᱟ᱾ ᱦᱮᱸ, ᱦᱮᱸ᱾ ᱚ, ᱛᱟᱦᱚᱞᱮ ᱫᱚᱨᱠᱷᱟᱥᱛᱚ ᱫᱚ ᱫᱚᱨᱠᱷᱟᱥᱛᱚ ᱟᱠᱟᱫᱟ᱾ ᱦᱮᱸ, ᱦᱮᱸ᱾ ᱟᱨ ᱡᱮ ᱱᱚᱜᱼᱚᱭ ᱡᱮ ᱟᱹᱛᱩ ᱫᱤᱥᱚᱢ ᱡᱮ ᱱᱚᱜᱼᱚᱭ ᱞᱚᱠᱠᱷᱤ ᱵᱷᱟᱱᱰᱟᱨ ᱦᱩᱭᱩᱜ ᱠᱟᱱ ᱫᱚ, ᱦᱮᱸ, ᱚᱱᱟᱨᱮ ᱟᱢ ᱫᱚᱨᱠᱷᱟᱥᱛᱚ ᱟᱠᱟᱫᱟᱢ? ᱵᱟᱝ᱾ ᱪᱮᱫᱟᱜ ᱵᱟᱢ ᱫᱚᱨᱠᱷᱟᱥᱛᱚ ᱞᱮᱫᱟ? ᱚᱱᱟ ᱫᱚ ᱵᱟᱠᱚ ᱞᱟᱹᱭ ᱟᱠᱟᱫ ᱞᱮᱭᱟ᱾ ᱚ, ᱵᱟᱠᱚ ᱞᱟᱹᱭ ᱟᱠᱟᱫ ᱯᱮ? ᱦᱮᱸ, ᱦᱮᱸ᱾ ᱟᱪᱪᱷᱟ, ᱱᱩᱠᱤᱱ ᱥᱟᱦᱟᱱ ᱵᱚᱡᱷᱟ ᱠᱤᱱ ᱛᱚᱞᱮᱫᱟ᱾ ᱯᱮᱲᱟ, ᱟᱢᱟᱜ ᱧᱩᱛᱩᱢ ᱫᱚ ᱪᱮᱫ? ᱟᱞᱞᱟᱫᱤ ᱦᱮᱢᱵᱨᱚᱢ᱾ ᱟᱞᱞᱟᱫᱤ ᱦᱮᱢᱵᱨᱚᱢ᱾ ᱟᱨ ᱱᱚᱰᱮ ᱟᱨᱦᱚᱸ ᱢᱤᱫᱴᱮᱱ ᱟᱭᱳ ᱦᱚᱲ ᱵᱚᱱ, ᱱᱩᱭ ᱦᱚᱸ ᱥᱟᱦᱟᱱ ᱤᱫᱤ ᱦᱮᱡ ᱠᱟᱱᱟ᱾ ᱱᱩᱭ ᱦᱚᱸᱵᱚᱱ ᱠᱩᱞᱤᱭᱮᱭᱟ᱾ ᱯᱮᱲᱟ ᱟᱭᱳ, ᱟᱢᱟᱜ ᱧᱩᱛᱩᱢ ᱫᱚ ᱪᱮᱫ? ᱦᱮᱸ? ᱤᱧᱟᱹᱜ ᱧᱩᱛᱩᱢ ᱦᱩᱭᱩᱜ ᱠᱟᱱᱟ ᱥᱩᱠᱩᱫᱟ᱾ ᱥᱩᱠᱩᱫᱟ ᱪᱤᱞᱤ? ᱢᱩᱨᱢᱩ᱾ ᱟᱪᱪᱷᱟ᱾ ᱱᱚᱜᱼᱚᱭ ᱡᱮ ᱥᱟᱦᱟᱱ ᱪᱮᱫᱟᱜ ᱮᱢ ᱤᱫᱤᱭᱮᱫᱟ ᱟᱢ ᱫᱚ? ᱥᱟᱦᱟᱱ ᱫᱚ ᱪᱮᱫ ᱛᱤᱧ ᱤᱥᱤᱱᱟ? ᱜᱮᱥ ᱢᱮᱥ ᱵᱟᱹᱱᱩᱜ ᱛᱤᱧᱟ᱾ ᱜᱮᱥ ᱠᱚ ᱮᱢᱟᱫᱤᱧᱟ, ᱚᱱᱟ ᱜᱮᱥ ᱵᱟᱹᱧ ᱛᱩᱞᱟᱹᱣ ᱫᱟᱲᱮᱭᱟᱜ ᱠᱟᱱᱟ, ᱯᱚᱭᱥᱟ ᱢᱚᱭᱥᱟ ᱵᱟᱹᱱᱩᱜ᱾ ᱦᱮᱸ᱾ ᱚᱠᱚᱭ, ᱟᱨ ᱚᱲᱟᱜ ᱦᱚᱲ ᱦᱚᱸ ᱵᱟᱹᱱᱩᱜ ᱮᱭᱟ, ᱟᱹᱰᱤ ᱫᱤᱱ ᱨᱮ ᱫᱟᱹᱲ ᱵᱟᱹᱜᱤ ᱠᱟᱣᱫᱤᱧ᱾ ᱢᱟᱱᱮ ᱜᱚᱡ ᱟᱠᱟᱱᱟᱭ᱾ ᱟᱪᱪᱷᱟ᱾ ᱵᱟᱹᱱᱩᱜ ᱮᱭᱟ᱾ ᱟᱪᱪᱷᱟ, ᱟᱢ ᱫᱚ ᱱᱚᱣᱟ ᱛᱟᱦᱞᱮ ᱫᱚᱢ ᱦᱟᱹᱴᱤᱧ ᱟᱠᱟᱱᱟ, ᱟᱢ ᱛᱟᱦᱞᱮ ᱩᱱᱤ, ᱚᱱᱟ ᱞᱟᱹᱜᱤᱫ ᱫᱚ ᱟᱢ ᱫᱚ ᱢᱤᱫᱴᱤᱡ ᱵᱷᱟᱛᱟ ᱠᱚ ᱮᱢᱟ, ᱦᱟᱹᱴᱤᱧ ᱦᱚᱲ ᱵᱷᱟᱛᱟ ᱠᱚ ᱮᱢᱟ, ᱟᱢ ᱚᱱᱟ ᱵᱷᱟᱛᱟᱢ ᱧᱟᱢᱮᱫᱼᱟ ᱥᱮ ᱵᱟᱝᱟ? ᱵᱟᱝᱟ᱾ ᱵᱟᱢ ᱧᱟᱢ ᱮᱫᱟ? ᱩᱦᱩᱸ᱾ ᱫᱚᱨᱠᱷᱟᱥᱛᱚ ᱟᱠᱟᱫᱟᱢ? ᱫᱚᱨᱠᱷᱟᱥᱛᱚ ᱟᱠᱟᱫᱟᱞᱮ, ᱠᱤᱱᱛᱩ ᱵᱟᱝ ᱠᱚ ᱮᱢ ᱠᱟᱜ ᱞᱮᱭᱟ᱾ ᱟᱨ ᱵᱟᱠᱚ ᱮᱢ ᱠᱟᱜ ᱯᱮᱭᱟ? ᱛᱤᱥᱮᱢ ᱫᱚᱨᱠᱷᱟᱥᱛᱚ ᱟᱠᱟᱫᱟ? ᱱᱚᱜᱼᱚᱭ ᱠᱟᱨᱛᱤᱠ ᱵᱚᱸᱜᱟ᱾ ᱠᱟᱨᱛᱤᱠ ᱵᱚᱸᱜᱟ ᱵᱟᱝ? ᱟᱪᱪᱷᱟ᱾ ᱦᱮᱸ, ᱠᱟᱨᱛᱤᱠ ᱵᱚᱸᱜᱟ᱾ ᱚᱱᱟ ᱤᱭᱟᱹ ᱨᱮ, ᱢᱚᱱᱰᱚᱞ ᱜᱩᱯᱤ᱾ ᱚ, ᱛᱟᱦᱞᱮ ᱱᱚᱜᱼᱚᱭ ᱥᱟᱦᱟᱱ ᱠᱚ ᱱᱚᱝᱠᱟ ᱯᱮ ᱤᱫᱤᱭᱮᱫᱟ, ᱱᱚᱣᱟ ᱫᱚ ᱦᱩᱭᱩᱜ ᱠᱟᱱᱟ ᱱᱚᱜᱼᱚᱭ ᱡᱮ ᱜᱮᱥ ᱠᱚᱫᱚ ᱛᱚ ᱠᱚ ᱮᱢ ᱫᱚᱠᱚ ᱮᱢᱟᱫ ᱯᱮ ᱛᱟᱦᱮᱸᱫ ᱠᱚ? ᱦᱮᱸ, ᱮᱢ ᱫᱚᱠᱚ ᱮᱢᱟᱫ ᱞᱮ ᱛᱟᱦᱮᱸᱫ, ᱦᱮᱸ᱾ 100 ᱴᱟᱠᱟ ᱠᱟᱛᱮ᱾ ᱦᱮᱸ᱾ ᱟᱫᱚ ᱮᱠᱷᱚᱱ ᱫᱚ ᱵᱟᱝ, ᱟᱫᱚ ᱵᱟᱞᱮ ᱛᱩᱞᱟᱹᱣ ᱫᱟᱲᱮᱭᱟᱜ ᱠᱟᱱᱟ᱾ ᱟᱨ ᱯᱚᱭᱥᱟ ᱵᱟᱹᱱᱩᱜ ᱦᱚᱛᱮᱡ ᱛᱮ ᱜᱮᱥ ᱫᱚ ᱵᱟᱯᱮ ᱵᱷᱚᱨᱟᱣ ᱫᱟᱲᱮᱭᱟᱜ ᱠᱟᱱᱟ᱾ ᱦᱮᱸ᱾ ᱡᱟᱨ ᱡᱚᱱᱱᱚ ᱱᱚᱜᱼᱚ ᱱᱚᱣᱟ ᱥᱟᱦᱟᱱ ᱠᱚ ᱱᱚᱝᱠᱟ ᱤᱫᱤ ᱯᱮ ᱦᱮᱡ ᱟᱠᱟᱱᱟ᱾ ᱟᱯᱮ ᱚᱲᱟᱜ ᱨᱮ ᱛᱟᱦᱞᱮ ᱚᱠᱚᱭ ᱠᱚ ᱢᱮᱱᱟᱜ ᱠᱚᱣᱟ? ᱩᱱᱤ ᱵᱟᱭ ᱫᱟᱲᱮᱭᱟᱜ ᱠᱟᱱᱟ ᱩᱱᱤ ᱜᱤᱫᱽᱨᱟᱹ᱾ ᱦᱮᱸ᱾ ᱟᱨ ᱢᱤᱫᱴᱟᱝ ᱦᱚᱯᱚᱱ ᱢᱮᱱᱟᱭ ᱛᱤᱧᱟ, ᱟᱨ ᱦᱚᱯᱚᱱ ᱠᱤᱢᱤᱱ᱾ ᱦᱮᱸ᱾ ᱵᱟᱨᱭᱟ ᱦᱚᱯᱚᱱ ᱛᱟᱭ᱾ ᱦᱮᱸ᱾ ᱟᱨ ᱠᱤᱢᱤᱱ᱾ ᱟᱪᱪᱷᱟ, ᱟᱪᱪᱷᱟ᱾ ᱢᱟᱱᱮ ᱯᱩᱱ ᱦᱚᱲ᱾ ᱟᱪᱪᱷᱟ᱾ ᱟᱨ ᱩᱱᱤ ᱵᱟᱭ ᱫᱟᱲᱮᱭᱟᱜ ᱠᱟᱱ ᱛᱤᱧ ᱛᱟᱭ ᱜᱤᱫᱽᱨᱟᱹ᱾ ᱩᱱᱤ ᱞᱟᱹᱭᱟ ᱯᱩᱱ ᱦᱚᱲ, ᱢᱚᱬᱮ ᱦᱚᱲ, ᱛᱩᱨᱩᱭ ᱦᱚᱲ ᱟᱞᱮ᱾ ᱟᱪᱪᱷᱟ, ᱟᱪᱪᱷᱟ, ᱟᱢ ᱫᱚ ᱞᱚᱠᱠᱷᱤ ᱵᱷᱟᱱᱰᱟᱨ ᱫᱚ ᱨᱮᱱᱟᱜ ᱯᱚᱭᱥᱟ ᱠᱚᱢ ᱧᱟᱢ ᱮᱫᱟ ᱥᱮ ᱵᱟᱝ? ᱞᱚᱠᱠᱷᱤ ᱵᱷᱟᱱᱰᱟᱨ ᱵᱟᱹᱧ ᱠᱚᱨᱟᱣ ᱟᱠᱟᱫ᱾ ᱵᱟᱢ ᱠᱚᱨᱟᱣ ᱟᱠᱟᱫᱟ? ᱮᱦᱮᱸ᱾ ᱟᱪᱪᱷᱟ᱾ ᱵᱟᱠᱚ ᱵᱟᱠᱚ ᱞᱟᱹᱭ ᱟᱠᱟᱫ ᱯᱮᱭᱟ? ᱟᱯᱮ ᱚᱸᱰᱮ ᱫᱚ ᱯᱚᱧᱪᱟᱭᱮᱛ ᱵᱟᱹᱱᱩᱜ ᱠᱚᱣᱟ? ᱯᱚᱧᱪᱟᱭᱮᱛ ᱛᱟᱦᱮᱸ ᱠᱚ ᱨᱮᱦᱚᱸ ᱠᱚ ᱞᱟᱹᱭ ᱫᱟ ᱟᱯᱮ ᱫᱚ ᱵᱷᱟᱛᱟ ᱠᱚᱨᱟᱣ ᱯᱮ, ᱚᱱᱠᱟ ᱠᱚ ᱢᱮᱛᱟᱜ ᱞᱮ ᱛᱟᱦᱮᱸᱫ᱾ ᱚ ᱟᱪᱪᱷᱟ᱾ ᱟᱫᱚ ᱵᱷᱟᱛᱟ ᱜᱮᱞᱮ ᱠᱚᱨᱟᱣ ᱟᱠᱟᱫᱟ᱾ ᱟᱪᱪᱷᱟ, ᱴᱷᱤᱠ ᱜᱮᱭᱟ᱾ ᱵᱟᱸᱠᱩᱲᱟ ᱡᱮᱞᱟ ᱨᱮᱱᱟᱜ ᱪᱷᱟᱛᱱᱟ ᱵᱞᱚᱠ ᱨᱮᱱᱟᱜ ᱫᱷᱚᱵᱚᱱ ᱚᱧᱪᱚᱞ ᱨᱮ ᱡᱟᱦᱟᱸ ᱡᱟᱢᱛᱷᱳᱞ ᱟᱛᱳ ᱢᱮᱱᱟᱜᱼᱟ, ᱚᱱᱟ ᱫᱚ 10 ᱪᱟᱸᱫᱚ ᱢᱟᱲᱟᱝ ᱜᱮ ᱥᱟᱱᱟᱢ ᱞᱮᱠᱟᱱᱟᱜ ᱠᱷᱚᱵᱚᱨ ᱥᱮ ᱴᱤᱵᱷᱤ ᱪᱮᱱᱮᱞ ᱨᱮ ᱦᱮᱡ ᱞᱮᱱᱟ᱾ 10 ᱪᱟᱸᱫᱚ ᱢᱟᱲᱟᱝ ᱜᱮ ᱦᱩᱭ ᱯᱟᱨᱚᱢ ᱞᱮᱱᱟ ᱥᱟᱨᱟ ᱯᱚᱪᱷᱤᱢ ᱵᱟᱝᱞᱟ ᱯᱚᱱᱚᱛ ᱵᱮᱯᱤ ᱤᱨᱟᱹᱞ ᱟᱱᱟᱜ ᱵᱤᱫᱷᱟᱱ ᱥᱚᱵᱷᱟ ᱵᱷᱳᱴ᱾ ᱚᱱᱟ ᱵᱷᱳᱴ ᱫᱚ ᱵᱚᱭᱠᱚᱴ ᱞᱮᱫᱟ ᱠᱚ ᱜᱚᱴᱟ ᱟᱛᱳ᱾ ᱡᱟᱢᱛᱷᱳᱞ ᱟᱛᱳ ᱠᱷᱚᱱ ᱵᱟᱸᱠᱩᱲᱟ ᱦᱤᱡᱩᱜ ᱥᱮᱱᱚᱜ ᱨᱮᱱᱟᱜ ᱡᱟᱦᱟᱸ ᱫᱚ ᱮᱠᱢᱟᱛᱨᱚ ᱢᱩᱲᱩᱠ ᱥᱚᱲᱚᱠ ᱦᱚᱨ, ᱚᱱᱟᱨᱮ ᱟᱛᱳ ᱡᱟᱯᱟᱜ ᱡᱟᱦᱟᱸ ᱜᱟᱰᱟ ᱢᱮᱱᱟᱜᱼᱟ, ᱚᱱᱟ ᱪᱮᱛᱟᱱ ᱵᱨᱤᱡᱽ ᱨᱮᱱᱟᱜ ᱟᱹᱰᱤ ᱵᱮᱵᱟᱹᱲᱤᱡ ᱦᱟᱞᱟᱛ ᱠᱷᱟᱹᱛᱤᱨ ᱛᱮ ᱟᱨ ᱚᱱᱟ ᱡᱩᱛ ᱨᱮᱱᱟᱜ ᱫᱟᱹᱵᱤ ᱟᱛᱮᱫ ᱜᱮ ᱵᱷᱳᱴ ᱵᱚᱭᱠᱚᱴ ᱞᱮᱫᱟ ᱠᱚ᱾ ᱟᱨ ᱵᱷᱳᱴ ᱯᱟᱨᱚᱢ ᱯᱚᱨᱮ 10 ᱪᱟᱸᱫᱚ ᱯᱟᱨᱚᱢ ᱨᱮᱦᱚᱸ ᱚᱱᱟ ᱵᱨᱤᱡᱽ ᱵᱟᱝ ᱡᱩᱛ ᱠᱷᱟᱹᱛᱤᱨ ᱛᱮ ᱟᱛᱳ ᱨᱮᱱ ᱦᱚᱲ ᱟᱹᱰᱤ ᱫᱩᱠ ᱜᱮ ᱟᱴᱠᱟᱨ ᱮᱫᱟ ᱠᱚ᱾ ᱟᱨ ᱥᱟᱶ ᱥᱟᱶᱛᱮ ᱱᱤᱭᱟᱹ ᱦᱩᱸᱥᱤᱭᱟᱨᱤ ᱦᱚᱸ ᱮᱢ ᱮᱫᱟ ᱠᱚ ᱡᱮ ᱱᱤᱭᱟᱹ ᱯᱚᱨᱮ ᱥᱟᱱᱟᱢ ᱞᱮᱠᱟᱱ ᱵᱷᱳᱴ ᱜᱮ ᱵᱚᱭᱠᱚᱴ ᱟᱠᱚ ᱥᱟᱱᱟᱢ ᱟᱛᱳ, ᱥᱟᱶ ᱥᱟᱶᱛᱮ ᱟᱨᱦᱚᱸ ᱯᱮ ᱯᱩᱱ ᱵᱩᱛᱷ ᱨᱮᱱᱟᱜ ᱟᱭᱢᱟ ᱟᱛᱳ ᱠᱚ᱾ ᱱᱤᱭᱟᱹ ᱤᱥᱩ ᱤᱫᱤ ᱠᱟᱛᱮ ᱟᱛᱳ ᱨᱮᱱ ᱦᱚᱲ ᱠᱚ ᱟᱨ ᱪᱮᱫ ᱠᱚ ᱞᱟᱹᱭ ᱮᱫᱟ ᱠᱚ, ᱟᱸᱡᱚᱢ ᱞᱮᱜᱮ ᱵᱚᱱ᱾ ᱵᱟᱸᱠᱩᱲᱟ ᱡᱮᱞᱟ ᱪᱷᱟᱛᱱᱟ ᱠᱷᱚᱱ ᱥᱟᱹᱜᱩᱱ ᱠᱷᱚᱵᱚᱨᱤᱭᱟᱹ ᱯᱟᱨᱥᱟᱞ ᱠᱤᱥᱠᱩ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱛᱤᱦᱤᱧ ᱱᱚᱰᱮ ᱦᱮᱡ ᱠᱟᱱᱟᱞᱮ, ᱱᱤᱭᱟᱹ ᱫᱚ ᱦᱩᱭᱩᱜ ᱠᱟᱱᱟ ᱡᱟᱢᱛᱷᱳᱞ ᱟᱛᱳ, ᱵᱟᱸᱠᱩᱲᱟ ᱡᱮᱞᱟ ᱨᱮᱱᱟᱜ ᱪᱷᱟᱛᱱᱟ ᱛᱷᱟᱱᱟ ᱨᱮᱱᱟᱜ ᱚᱱᱛᱚᱨᱜᱚᱛᱚ 1 ᱱᱚᱢᱵᱚᱨ ᱚᱧᱪᱚᱞ, ᱡᱟᱦᱟᱸ ᱡᱟᱢᱛᱷᱳᱞ ᱟᱛᱳ᱾ ᱮᱵᱚᱝ ᱞᱟᱦᱟ ᱥᱮᱨᱢᱟ ᱧᱮᱞ ᱞᱮᱫᱟᱞᱮ ᱡᱮ ᱱᱤᱭᱟᱹ ᱟᱛᱳ ᱨᱮ ᱵᱷᱳᱴ ᱵᱚᱭᱠᱚᱴ ᱤᱥᱩ ᱤᱫᱤ ᱠᱟᱛᱮ ᱟᱭᱢᱟ ᱠᱷᱚᱵᱚᱨ ᱨᱮ ᱱᱤᱭᱟᱹ ᱟᱛᱳ ᱨᱮᱱᱟᱜ ᱧᱩᱛᱩᱢ ᱩᱪᱷᱟᱹᱱ ᱞᱮᱱᱟ᱾ ᱟᱫᱚ ᱛᱤᱦᱤᱧ ᱫᱚ ᱦᱩᱭᱩᱜ ᱠᱟᱱᱟ ᱥᱚᱨᱦᱟᱭ ᱯᱚᱨᱚᱵᱽ ᱨᱮᱱᱟᱜ 4 ᱟᱱᱟᱜ ᱢᱟᱦᱟ, ᱡᱟᱦᱟᱸ ᱫᱚ ᱡᱟᱞᱮ ᱢᱟᱦᱟ᱾ ᱟᱫᱚ ᱮᱭ ᱡᱮ ᱡᱟᱦᱟᱸ ᱤᱥᱩ ᱤᱫᱤ ᱠᱟᱛᱮ ᱯᱨᱟᱭ 10 ᱪᱟᱸᱫᱚ ᱞᱟᱦᱟᱨᱮ ᱵᱷᱳᱴ ᱵᱚᱭᱠᱚᱴ ᱦᱩᱭ ᱞᱮᱱᱟ, ᱚᱱᱟ ᱤᱥᱩ ᱤᱫᱤ ᱠᱟᱛᱮ ᱜᱮ ᱩᱱᱠᱩ ᱦᱟᱲᱟᱢ ᱦᱚᱲ ᱥᱟᱶᱛᱮ ᱠᱤᱪᱷᱩ ᱜᱟᱞᱢᱟᱨᱟᱣ ᱦᱩᱭᱩᱜᱼᱟ᱾ ᱟᱫᱚ ᱜᱚᱢᱠᱮ, ᱟᱢᱟᱜ ᱩᱯᱨᱩᱢ ᱫᱚ? ᱩᱯᱨᱩᱢ ᱫᱚ? ᱧᱩᱛᱩᱢ? ᱦᱮᱸ᱾ ᱤᱧᱟᱹᱜ ᱫᱚ ᱥᱚᱢᱚᱨᱮᱱᱫᱨᱚᱱᱟᱛᱷ ᱢᱩᱨᱢᱩ, ᱡᱟᱢᱛᱳᱞ, ᱪᱷᱟᱛᱱᱟ ᱛᱷᱟᱱᱟ᱾ ᱟᱫᱚ ᱤᱧᱟᱹᱜ ᱫᱚ ᱪᱮᱫ ᱤᱧ ᱞᱟᱹᱭᱟ? ᱟᱪᱪᱷᱟ ᱜᱚᱢᱠᱮ, ᱞᱟᱹᱭᱫᱟᱹᱧ ᱡᱮ ᱮᱭ ᱡᱮ ᱱᱚᱰᱮ 10 ᱪᱟᱸᱫᱚ ᱞᱟᱦᱟᱨᱮ ᱡᱮ ᱵᱷᱳᱴ ᱵᱚᱭᱠᱚᱴ ᱦᱩᱭ ᱞᱮᱱᱟ, ᱚᱱᱟ ᱪᱮᱫ ᱚᱡᱮᱛᱮ ᱵᱷᱳᱴ ᱵᱚᱭᱠᱚᱴ ᱠᱚᱨᱟᱣ ᱦᱩᱭ ᱞᱮᱱᱟ? ᱟᱞᱮ ᱫᱚ ᱵᱷᱳᱴ ᱵᱚᱭᱠᱚᱴ ᱫᱚ ᱦᱩᱭ ᱠᱟᱱᱟ, ᱠᱟᱨᱚᱱ ᱫᱚ ᱱᱤᱭᱟᱹ ᱜᱮ, ᱟᱞᱮ ᱫᱚ ᱜᱟᱰᱟ ᱡᱚᱠᱷᱚᱱ ᱵᱚᱨᱥᱟ ᱠᱟᱞ ᱨᱮ ᱜᱟᱰᱟ ᱠᱚᱨᱮ ᱵᱟᱞᱮ ᱯᱟᱨᱚᱢ ᱫᱟᱲᱮᱭᱟᱜᱼᱟ, ᱵᱟᱡᱟᱨ ᱛᱟᱞᱮ ᱡᱳᱲᱦᱤᱲᱟᱹ, ᱟᱨ ᱚᱥᱩᱠ ᱵᱤᱥᱩᱠ ᱛᱟᱞᱮ ᱦᱩᱭ ᱞᱮᱱ ᱠᱷᱟᱱ ᱫᱚ ᱡᱳᱲᱦᱤᱲᱟᱹ ᱠᱷᱚᱡ ᱵᱟᱸᱠᱩᱲᱟ ᱠᱤ ᱥᱚᱨᱵᱮᱲᱮ ᱪᱷᱟᱛᱱᱟ, ᱱᱮᱸᱰᱮ ᱪᱷᱟᱲᱟ ᱟᱞᱮᱭᱟᱜ ᱫᱚ ᱩᱯᱟᱹᱭ ᱵᱟᱹᱱᱩᱜ ᱛᱟᱞᱮᱭᱟ᱾ ᱟᱫᱚ ᱱᱚᱜᱼᱚ ᱱᱚᱣᱟ ᱦᱚᱛᱮᱡ ᱛᱮ ᱚᱱᱠᱟ ᱨᱩᱜᱤ ᱥᱟᱹᱛᱩᱲᱤ ᱛᱷᱟᱱᱟ ᱥᱮᱫ ᱞᱮᱠᱟᱛᱮ ᱟᱹᱪᱩᱨ ᱠᱟᱛᱮᱫ ᱢᱤᱫ ᱥᱮᱨᱢᱟ ᱦᱚᱨ ᱨᱮᱭ ᱜᱚᱡ ᱮᱱ ᱛᱟᱞᱮᱭᱟ ᱜᱚᱛᱚ ᱵᱚᱪᱷᱚᱨ᱾ ᱟᱫᱚ ᱚᱱᱟ ᱠᱷᱟᱹᱛᱤᱨ ᱛᱮ ᱢᱮᱱ ᱵᱟᱲᱟ ᱠᱟᱛᱮᱫ ᱫᱚ ᱵᱟᱠᱚ ᱟᱸᱡᱚᱢ ᱮᱫᱟ, ᱫᱚᱨᱠᱷᱟᱥᱛᱚ ᱮᱢ ᱠᱟᱛᱮᱫ ᱦᱚᱸ ᱵᱟᱠᱚ ᱟᱸᱡᱚᱢ ᱞᱮᱫᱟ᱾ DM, ADM, BDO ᱡᱚᱛᱚ ᱞᱮ ᱫᱚᱨᱠᱷᱟᱥᱛᱚ ᱞᱮ ᱮᱢ ᱟᱠᱟᱫ ᱠᱚᱣᱟ, ᱠᱤᱱᱛᱩ ᱚᱱᱟ ᱠᱟᱨᱡᱚᱠᱚᱨᱤ ᱵᱟᱝ ᱦᱩᱭ ᱠᱟᱱ ᱛᱟᱞᱮᱭᱟ᱾ ᱚᱱᱟ ᱠᱷᱟᱹᱛᱤᱨ ᱛᱮ ᱟᱞᱮ ᱫᱚ ᱵᱷᱳᱴ ᱞᱮ ᱵᱚᱭᱠᱚᱴ ᱠᱮᱫᱟ᱾ ᱟᱨᱚ ᱱᱚᱝᱠᱟ ᱜᱮ ᱠᱟᱛᱷᱟ ᱢᱮᱱᱟᱜ ᱛᱟᱞᱮᱭᱟ, ᱡᱩᱫᱤ ᱵᱟᱝ ᱠᱚ ᱛᱚᱞ ᱟᱵᱚᱱᱟ ᱱᱤᱭᱟᱹ ᱤᱭᱟᱹᱨᱮ, ᱜᱨᱟᱢ ᱥᱚᱵᱷᱟ ᱮᱵᱚᱝ ᱱᱚᱣᱟ ᱯᱚᱧᱪᱟᱭᱮᱛ ᱵᱷᱳᱴ ᱨᱮ, ᱚᱱᱟ ᱦᱚᱸᱞᱮ ᱵᱚᱭᱠᱚᱴᱟ᱾ ᱟᱞᱮ ᱫᱚ ᱢᱟᱱᱮ ᱢᱟᱹᱱᱢᱤ ᱵᱚᱞᱮ ᱜᱮ ᱵᱟᱞᱮ ᱞᱮᱠᱷᱟᱜ ᱠᱟᱱᱟ ᱢᱮᱱᱛᱮ ᱱᱚᱝᱠᱟ ᱞᱮ ᱢᱚᱱᱮᱭᱮᱫᱟ᱾ ᱛᱟᱦᱚᱞᱮ ᱪᱮᱫ ᱞᱟᱹᱜᱤᱫ ᱵᱷᱳᱴ ᱞᱮ ᱮᱢᱟ? ᱟᱪᱪᱷᱟ ᱜᱚᱢᱠᱮ, ᱟᱢᱟᱜ ᱩᱯᱨᱩᱢ ᱫᱚ ᱟᱨ ᱮᱭ ᱡᱮ ᱵᱷᱳᱴ ᱵᱚᱭᱠᱚᱴ ᱡᱮ ᱦᱩᱭ ᱞᱮᱱᱟ ᱮᱵᱚᱝ ᱚᱱᱟ ᱯᱚᱨᱮ ᱯᱨᱟᱭ 10 ᱪᱟᱸᱫᱚ, ᱜᱚᱢᱠᱮ ᱞᱟᱹᱭᱫᱟᱹᱧ ᱡᱮ ᱮᱭ ᱡᱮ ᱵᱨᱤᱡᱽ ᱨᱮᱱᱟᱜ ᱚᱱᱟ ᱩᱱᱟᱹᱜ ᱠᱚᱴᱷᱤᱱ ᱟᱨ ᱠᱚᱨᱩᱱ ᱚᱵᱚᱥᱛᱷᱟ ᱢᱮᱱᱟᱜᱼᱟ, ᱱᱤᱭᱟᱹ ᱦᱚᱛᱮᱡ ᱛᱮ ᱠᱤ ᱠᱳᱱᱳ ᱵᱮᱵᱟᱹᱲᱤᱡ ᱜᱷᱚᱴᱚᱱᱟ ᱱᱤᱭᱟᱹ ᱞᱟᱦᱟᱨᱮ ᱠᱤ ᱜᱷᱚᱴᱟᱣ ᱟᱠᱟᱱᱟ, ᱚᱱᱠᱟ ᱢᱮᱱᱛᱮ ᱠᱤ ᱟᱢ ᱵᱟᱲᱟᱭᱟᱢ? ᱱᱚᱝᱠᱟᱱ ᱚᱜᱷᱚᱴᱚᱱᱟ ᱫᱚ ᱵᱟᱝ ᱜᱷᱚᱴᱟᱣ ᱠᱟᱱᱟ, ᱛᱚᱵᱮ ᱵᱚᱞᱟ ᱡᱟᱭ ᱱᱟᱭ ᱜᱷᱚᱴᱟᱜᱼᱟ, ᱜᱷᱚᱴᱟᱣ ᱟᱠᱟᱱ ᱜᱮᱭᱟ᱾ ᱠᱟᱰᱟ ᱜᱚᱡ ᱠᱟᱱᱟ, ᱢᱤᱫᱴᱮᱱ ᱱᱚᱝᱠᱟᱱ ᱜᱷᱚᱴᱚᱱᱟ ᱜᱚᱡ ᱠᱟᱱᱟ, ᱵᱚᱦᱩᱛ ᱜᱷᱚᱴᱚᱱᱟ ᱜᱷᱚᱴᱟᱣ ᱠᱟᱱᱟ᱾ ᱚᱵᱚᱥᱥᱚ ᱱᱚᱣᱟ ᱫᱚ ᱥᱟᱢᱟᱱᱱᱚ ᱜᱷᱚᱴᱚᱱᱟ᱾ ᱞᱟᱹᱴᱩ ᱠᱟᱰᱟ, ᱢᱚᱴᱟᱢᱩᱴᱤ ᱜᱟᱰᱟ, ᱩᱱᱤ ᱠᱟᱰᱟ ᱫᱟᱢ ᱱᱤᱛᱚᱜ ᱦᱚᱭᱛᱳ ᱵᱮᱥᱤ ᱵᱟᱝ ᱨᱮᱦᱚᱸ 25-30 ᱦᱟᱡᱟᱨ ᱴᱟᱠᱟ ᱦᱩᱭᱩᱜᱼᱟ᱾ ᱛᱚ ᱜᱟᱰᱟ ᱚᱱᱟ ᱵᱨᱤᱡᱽ ᱨᱮ ᱵᱚᱞᱚ ᱠᱟᱛᱮᱫ ᱚᱱᱟ ᱯᱳᱞ ᱨᱮ ᱨᱤᱰᱮᱫ ᱠᱟᱛᱮ ᱜᱚᱡ ᱟᱠᱟᱱᱟ, ᱫᱟᱜ ᱨᱮ ᱰᱩᱵᱩᱡ ᱠᱟᱛᱮ᱾ ᱚᱱᱟ ᱚᱵᱷᱟᱨ ᱵᱨᱤᱡᱽ ᱫᱟᱜ ᱵᱟᱭ ᱞᱚᱠᱠᱷᱚ ᱫᱟᱲᱮ, ᱵᱩᱡᱽ ᱫᱟᱲᱮᱭᱟᱫᱟ, ᱫᱟᱜ ᱛᱚ ᱚᱵᱷᱟᱨ ᱪᱟᱞᱟᱜ ᱠᱟᱱ ᱛᱟᱦᱮᱸ ᱠᱟᱱᱟ᱾ ᱦᱮᱸ, ᱛᱚ ᱵᱟᱝ ᱵᱩᱡᱩᱜᱚᱜ ᱠᱟᱱᱟ ᱚᱠᱟ ᱴᱷᱮᱡ ᱵᱨᱤᱡᱽ ᱢᱮᱱᱟᱜᱼᱟ, ᱚᱠᱟ ᱴᱷᱮᱡ ᱵᱟᱝ᱾ ᱠᱟᱰᱟᱭ ᱵᱚᱞᱚᱭᱮᱱᱟ, ᱮᱠᱫᱚᱢ ᱚᱱᱟ ᱤᱭᱟᱹ ᱨᱮ ᱵᱚᱞᱚᱭᱮᱱᱟ, ᱠᱷᱟᱸᱡᱚᱭᱮᱱᱟᱭ᱾ ᱟᱨ ᱱᱚᱝᱠᱟ ᱚᱱᱟ ᱰᱮᱞᱤᱵᱷᱟᱨᱤ ᱯᱮᱥᱮᱱᱴ ᱵᱟᱨᱭᱟ ᱠᱤᱱ ᱜᱚᱡ ᱟᱠᱟᱱᱟ᱾ ᱚᱱᱟ ᱥᱟᱹᱛᱩᱲᱤ ᱛᱮ ᱟᱹᱪᱩᱨ ᱤᱫᱤ ᱠᱟᱛᱮ ᱢᱤᱫᱴᱟᱝ ᱮᱢᱟᱨᱡᱮᱱᱥᱤ ᱯᱮᱥᱮᱱᱴ, ᱢᱤᱫᱴᱟᱝ ᱰᱮᱞᱤᱵᱷᱟᱨᱤ ᱯᱮᱥᱮᱱᱴ᱾ ᱦᱮᱸ, ᱵᱟᱸᱠᱩᱲᱟ ᱵᱟᱹᱠᱤᱱ ᱛᱤᱭᱳᱜ ᱫᱟᱲᱮᱭᱟᱫᱟ, ᱦᱚᱨ ᱨᱮᱜᱮ ᱠᱤᱱ ᱰᱮᱛᱷ ᱮᱱᱟ᱾ ᱱᱚᱰᱮ ᱟᱞᱮ ᱦᱟᱱᱟ ᱠᱩᱞᱦᱤ ᱨᱮᱱ ᱜᱮ ᱢᱤᱫᱴᱟᱝ ᱯᱮᱥᱮᱱᱴ ᱱᱚᱝᱠᱟ ᱠᱟᱛᱮ ᱮ ᱰᱮᱛᱷ ᱟᱠᱟᱱᱟ᱾ ᱦᱮᱸ, ᱪᱤᱠᱟᱹᱭᱟ, ᱱᱚᱰᱮ ᱵᱟᱞᱮ ᱯᱟᱨᱚᱢ ᱫᱟᱲᱮᱭᱟᱭ ᱠᱟᱱᱟ᱾ ᱱᱚᱰᱮ ᱫᱚ ᱜᱚᱜ ᱠᱟᱛᱮ ᱦᱚᱸ ᱥᱚᱢᱵᱷᱚᱵ ᱵᱟᱝ ᱠᱟᱱᱟ, ᱩᱱᱟᱹᱜ ᱫᱟᱜ ᱫᱚ ᱪᱤᱠᱟᱹᱛᱮᱢ ᱯᱟᱨᱚᱢᱮᱭᱟ? ᱛᱟᱦᱚᱞᱮ ᱥᱟᱹᱛᱩᱲᱤ ᱦᱚᱸᱧ ᱟᱹᱪᱩᱨ ᱟᱹᱜᱩ ᱦᱩᱭᱩᱜ ᱠᱟᱱᱟ᱾ ᱛᱚ ᱥᱟᱹᱛᱩᱲᱤ ᱟᱹᱪᱩᱨ ᱟᱹᱜᱩ ᱦᱩᱭᱧᱟ, ᱢᱟᱱᱮ ᱛᱚ ᱚᱸᱰᱮ ᱫᱚ ᱡᱟᱠᱮ ᱱᱚᱰᱮ ᱡᱚᱲᱤᱨᱟᱭ ᱛᱤᱭᱳᱜᱟ, ᱥᱟᱹᱛᱩᱲᱤ ᱠᱚ ᱦᱤᱡᱩᱜ ᱛᱮ ᱛᱟᱠᱮ ᱛᱚ ᱵᱟᱸᱠᱩᱲᱟᱭ ᱛᱤᱭᱳᱜ ᱜᱮᱭᱟ, ᱠᱤᱱᱛᱩ ᱚᱱᱟ ᱨᱟᱥᱛᱟ ᱚᱸᱰᱮᱭ ᱡᱚᱢ ᱠᱮᱫ ᱛᱟᱭᱟ, ᱵᱟᱭ ᱛᱤᱭᱳᱜ ᱫᱟᱲᱮᱭᱟᱫᱟ᱾ ᱡᱟᱨ ᱯᱷᱚᱞᱮ ᱚᱱᱠᱟᱱᱟᱜ ᱜᱷᱚᱴᱚᱱᱟ ᱫᱚ ᱵᱚᱦᱩ ᱜᱩᱞᱟ ᱜᱮ ᱜᱷᱚᱴᱟᱜ ᱠᱟᱱ ᱜᱮᱭᱟ᱾ ᱦᱮᱸ, ᱚᱱᱟ ᱞᱟᱦᱟ ᱠᱷᱚᱡ ᱜᱮ ᱜᱷᱚᱴᱟᱣ ᱠᱟᱱᱟ᱾ ᱟᱨᱚ ᱚᱱᱠᱟ ᱵᱚᱦᱩᱛ ᱠᱚ ᱪᱟᱰᱚ ᱠᱟᱱᱟ ᱠᱚ, ᱟᱹᱛᱩ ᱟᱠᱟᱱᱟ ᱠᱚ᱾ ᱦᱚᱲ ᱦᱚᱸ ᱚᱱᱮᱠ ᱜᱮ, ᱟᱫᱚ ᱟᱞᱮ ᱨᱮᱱ ᱞᱮ ᱚᱣᱟᱨ ᱵᱟᱲᱟ ᱟᱠᱟᱫ ᱠᱚᱣᱟ᱾ ᱢᱤᱫᱴᱟᱝ ᱯᱟᱨᱚᱢᱚᱜ ᱛᱩᱞᱩᱡ ᱪᱮᱫ ᱢᱚᱴᱚᱨ ᱥᱟᱭᱠᱮᱞ ᱠᱚ, ᱥᱟᱭᱠᱮᱞ ᱠᱚ ᱵᱩᱡᱩᱨ ᱠᱟᱛᱮ 3 ᱫᱤᱱ 4 ᱫᱤᱱ ᱫᱷᱚᱨᱮ ᱞᱮ ᱚᱣᱟᱨ, ᱠᱟᱴᱟ ᱛᱮ ᱚᱨ ᱠᱟᱛᱮ ᱞᱮ ᱚᱣᱟᱨ ᱨᱟᱠᱟᱵ ᱟᱠᱟᱫ ᱛᱟᱭᱟ, ᱯᱟᱸᱡᱟ ᱧᱟᱢ ᱠᱟᱫᱟᱞᱮ ᱚᱱᱟ ᱟᱹᱛᱩ ᱫᱟᱜ ᱨᱮ᱾ ᱟᱪᱪᱷᱟ ᱜᱚᱢᱠᱮ, ᱛᱟᱦᱚᱞᱮ ᱡᱮ ᱱᱤᱭᱟᱹ ᱵᱨᱤᱡᱽ ᱨᱮ ᱩᱱᱟᱹᱜ ᱵᱮᱵᱟᱹᱲᱤᱡ ᱜᱷᱚᱴᱚᱱᱟ ᱟᱭᱢᱟ ᱫᱷᱟᱣ ᱟᱭᱢᱟ ᱚᱠᱛᱚ ᱨᱮ ᱜᱷᱚᱴᱟᱣ ᱟᱠᱟᱱᱟ, ᱩᱱ ᱨᱮᱦᱚᱸ ᱥᱚᱨᱠᱟᱨ ᱯᱟᱦᱴᱟ ᱠᱷᱚᱱ ᱠᱳᱱᱳ ᱞᱮᱠᱟᱱᱟᱜ ᱜᱚᱲᱚ ᱥᱚᱯᱚᱦᱚᱫ ᱥᱮ ᱵᱨᱤᱡᱽ ᱴᱷᱤᱠ ᱨᱮᱱᱟᱜ ᱠᱳᱱᱳ ᱵᱮᱵᱚᱥᱛᱷᱟ ᱵᱟᱝ ᱧᱮᱞᱚᱜᱚᱜ ᱠᱟᱱᱟ᱾ ᱛᱟᱦᱚᱞᱮ ᱡᱩᱫᱤ ᱱᱤᱛ ᱨᱮᱦᱚᱸ ᱡᱩᱫᱤ ᱩᱱᱠᱩ ᱚᱱᱠᱟ ᱡᱩᱫᱤ ᱴᱷᱤᱠ ᱵᱟᱝᱠᱚ ᱠᱚᱨᱟᱣᱟ, ᱛᱟᱦᱚᱞᱮ ᱟᱯᱮ ᱟᱛᱳ ᱯᱟᱦᱴᱟ ᱠᱷᱚᱱ ᱚᱠᱟ ᱞᱮᱠᱟ ᱯᱚᱨᱚᱵᱚᱨᱛᱤ ᱯᱚᱫᱚᱠᱷᱮᱯ ᱯᱮ ᱦᱟᱛᱟᱣᱟ, ᱱᱚᱣᱟ ᱪᱤᱱᱛᱟᱹ ᱵᱷᱟᱵᱽᱱᱟ ᱠᱚᱨᱟᱣ ᱠᱟᱫᱟ ᱯᱮ? ᱟᱞᱮᱭᱟᱜ ᱪᱤᱱᱛᱟᱹ ᱵᱷᱟᱵᱽᱱᱟ ᱫᱚ ᱚᱱᱟᱜᱮ, ᱟᱞᱮ ᱛᱚ ᱱᱚᱝᱠᱟ ᱜᱮ ᱱᱚᱣᱟ ᱟᱹᱛᱩ ᱨᱮᱫᱚ ᱢᱟᱱᱮ ᱥᱩᱫᱷᱩ ᱡᱟᱢᱛᱷᱩᱞ ᱢᱚᱛᱚᱡ ᱛᱮᱫᱚ ᱚᱥᱩᱵᱤᱫᱷᱟ ᱫᱚ ᱵᱟᱝ ᱛᱚ, ᱱᱚᱣᱟ ᱮᱞᱟᱠᱟ ᱨᱮᱱ ᱱᱚᱛᱮᱱ ᱠᱚᱫᱚ ᱡᱚᱛᱚ ᱜᱮ ᱱᱚᱣᱟ ᱨᱮ ᱛᱟᱠᱚ ᱢᱤᱫᱴᱟᱝ ᱜᱮᱛᱟ ᱠᱚ ᱨᱟᱥᱛᱟ᱾ ᱛᱚ ᱡᱟᱨ ᱯᱷᱚᱞᱮ ᱱᱤᱛᱚᱜ ᱫᱚ ᱟᱞᱮ ᱫᱚᱞᱮ ᱦᱟᱛᱟᱣ ᱠᱟᱫᱟ, ᱡᱟᱦᱟᱸ ᱞᱳᱠᱥᱚᱵᱷᱟ ᱵᱷᱳᱴ ᱨᱮᱫᱚ ᱟᱞᱮ ᱢᱚᱛᱚᱡ ᱛᱮᱞᱮ ᱵᱚᱭᱠᱚᱴ ᱞᱮᱫᱟ᱾ ᱛᱚ ᱱᱤᱭᱟᱹ ᱫᱚ ᱯᱚᱫᱚᱠᱷᱮᱯ ᱫᱚ, ᱯᱚᱨᱮ ᱯᱚᱫᱚᱠᱷᱮᱯ ᱫᱚ ᱱᱚᱝᱠᱟ ᱢᱮᱱᱟᱜᱼᱟ, ᱡᱩᱫᱤ ᱱᱚᱣᱟ ᱵᱨᱤᱡᱽ ᱵᱟᱝ ᱦᱩᱭᱩᱜᱼᱟ, ᱛᱟᱦᱚᱞᱮ ᱱᱚᱛᱮᱱ ᱠᱚᱫᱚ ᱡᱚᱛᱚ ᱞᱮ ᱥᱟᱢᱴᱟᱣ ᱠᱚᱣᱟ᱾ ᱥᱟᱛᱩᱲᱤ ᱯᱚᱨᱡᱚᱱᱛᱚ ᱠᱚ ᱵᱚᱭᱠᱚᱴᱟ ᱱᱚᱣᱟ ᱮᱞᱟᱠᱟ ᱨᱮ᱾ ᱯᱩᱨᱟᱹ ᱥᱟᱛᱩᱲᱤ ᱠᱚᱫᱚ ᱜᱚᱴᱟ ᱜᱮᱞᱮ ᱵᱚᱭᱠᱚᱴᱟ᱾ ᱟᱞᱮ ᱜᱟᱞᱢᱟᱨᱟᱣ ᱢᱤᱫ ᱠᱟᱛᱮ ᱞᱮ, ᱟᱞᱮ ᱫᱩᱲᱩᱵ ᱯᱟᱱᱛᱮ ᱠᱟᱛᱮ ᱞᱮ ᱱᱚᱣᱟ ᱞᱮ ᱤᱭᱟᱹ ᱠᱟᱫᱟ᱾ ᱢᱮᱱ ᱫᱚᱦᱚ ᱟᱠᱟᱫ ᱠᱚᱣᱟᱞᱮ, ᱢᱮᱱ ᱫᱚᱦᱚ ᱟᱠᱟᱫ ᱠᱚᱣᱟᱞᱮ, ᱩᱱᱠᱩ ᱦᱚᱸᱠᱚ ᱥᱤᱠᱟᱹᱨ ᱮᱫᱟ, ᱴᱷᱤᱠ ᱟᱪᱷᱮ, ᱡᱩᱫᱤ ᱟᱯᱮ ᱞᱮ ᱜᱚᱲᱚ ᱟᱯᱮᱭᱟ, ᱡᱩᱫᱤ ᱵᱟᱝ ᱦᱩᱭᱩᱜᱼᱟ, ᱟᱞᱮᱭᱟᱜ ᱫᱚ ᱠᱳᱱᱳ ᱤᱥᱩ ᱫᱚ ᱵᱟᱹᱱᱩᱜ ᱛᱟᱞᱮᱭᱟ ᱡᱮ ᱵᱷᱳᱴ ᱵᱨᱤᱡᱽ ᱦᱩᱭ ᱠᱟᱱ ᱥᱮ ᱵᱷᱳᱴ ᱞᱮ ᱮᱢᱟ, ᱠᱤᱱᱛᱩ ᱵᱨᱤᱡᱽ ᱡᱩᱫᱤ ᱵᱟᱝ ᱦᱩᱭᱩᱜᱼᱟ, ᱛᱟᱦᱚᱞᱮ ᱠᱷᱟᱡ ᱫᱚ ᱱᱚᱝᱠᱟ ᱜᱮ ᱛᱟᱦᱮᱱ ᱛᱟᱞᱮᱭᱟ᱾ ᱮᱵᱚᱝ ᱟᱨᱚ ᱱᱩᱠᱩ ᱨᱮᱱ ᱠᱚ ᱡᱚᱛᱚ ᱞᱮ ᱜᱩᱴᱤᱭᱟᱹᱢ ᱠᱚᱣᱟ᱾ ᱡᱚᱛᱚ ᱢᱮᱱᱛᱮ ᱢᱟᱱᱮ ᱢᱳᱴ ᱛᱤᱱᱟᱹᱜ ᱟᱛᱳ ᱟᱛᱮ? ᱱᱚᱛᱮ ᱥᱟᱵ ᱢᱮ, ᱱᱚᱣᱟ ᱫᱷᱚᱵᱚᱱ ᱚᱧᱪᱚᱞ ᱨᱮᱭᱟᱜ ᱜᱮ ᱱᱚᱛᱮ ᱢᱚᱴᱟᱢᱩᱴᱤ ᱯᱮᱭᱟ ᱵᱩᱛᱷ ᱱᱚᱛᱮ ᱢᱮᱱᱟᱜᱼᱟ᱾ ᱟᱨ ᱮᱵᱚᱝ ᱦᱟᱱᱛᱮ ᱥᱟᱛᱩᱲᱤ ᱢᱮᱱᱟᱜᱼᱟ, ᱥᱟᱛᱩᱲᱤ ᱨᱮᱭᱟᱜ ᱚᱱᱛᱮ, ᱦᱮᱸ, ᱱᱚᱛᱮ ᱵᱤᱲᱤᱭᱟ ᱢᱮᱱᱟᱜᱼᱟ, ᱨᱚᱜᱷᱩᱱᱟᱛᱷᱯᱩᱨ ᱵᱤᱲᱤᱭᱟ, ᱩᱱᱠᱩ ᱡᱚᱛᱚ ᱚᱱᱛᱮ ᱢᱮᱱᱟᱜ ᱟᱠᱟᱫ ᱠᱚᱣᱟ᱾ ᱦᱮᱸ, ᱩᱱᱠᱩ ᱫᱚ ᱯᱩᱨᱩᱞᱤᱭᱟᱹ ᱠᱟᱱᱟ, ᱯᱩᱨᱩᱞᱤᱭᱟᱹ ᱠᱚ ᱯᱟᱲᱟᱜ ᱠᱟᱱᱟ᱾ ᱟᱨ ᱵᱟᱸᱠᱩᱲᱟ ᱫᱚ ᱚᱸᱰᱮ ᱠᱷᱚᱡ ᱱᱚᱛᱮ ᱫᱚ ᱟᱞᱮ ᱫᱚ ᱵᱚᱰᱟᱨ ᱨᱮ ᱢᱮᱱᱟᱜ ᱞᱮᱭᱟ, ᱠᱤᱱᱛᱩ ᱯᱩᱨᱩᱞᱤᱭᱟᱹ ᱨᱮᱱ ᱚᱨᱫᱷᱮᱠ ᱜᱮᱞᱮ ᱧᱟᱢ ᱠᱚᱣᱟ, ᱠᱟᱥᱤᱯᱩᱨ ᱵᱞᱚᱠ ᱮᱵᱚᱝ ᱨᱚᱜᱷᱩᱱᱟᱛᱷᱯᱩᱨ ᱵᱞᱚᱠ᱾ ᱚᱨᱫᱷᱮᱠ ᱞᱮ ᱧᱟᱢ ᱠᱚᱣᱟ᱾ ᱩᱱᱠᱩ ᱟᱠᱚ ᱛᱮ ᱦᱮᱡ ᱠᱟᱛᱮ ᱠᱚ ᱞᱟᱹᱭ᱾ ᱦᱮᱡ ᱠᱟᱛᱮ ᱠᱚ ᱢᱮᱱᱫᱟ, "ᱪᱮᱫᱟᱜ ᱵᱟᱝ ᱯᱮ ᱞᱳᱠᱥᱚᱵᱷᱟ ᱵᱷᱳᱴ ᱨᱮᱯᱮ ᱞᱟᱹᱭᱟᱫ ᱞᱮᱭᱟ?" ᱟᱞᱮ ᱵᱤᱫᱷᱟᱱᱥᱚᱵᱷᱟ, ᱢᱟᱱᱮ ᱵᱤᱫᱷᱟᱱᱥᱚᱵᱷᱟ ᱵᱷᱳᱴ᱾ ᱦᱮᱸ, ᱵᱤᱫᱷᱟᱱᱥᱚᱵᱷᱟ ᱵᱷᱳᱴ ᱨᱮ, ᱵᱤᱫᱷᱟᱱᱥᱚᱵᱷᱟ ᱵᱷᱳᱴ ᱨᱮ ᱪᱮᱫᱟᱜ ᱵᱟᱝ ᱯᱮ ᱞᱟᱹᱭ ᱞᱮᱫᱟ? ᱟᱞᱮ ᱦᱚᱸᱞᱮ ᱜᱚᱲᱚ ᱠᱮᱯᱮᱭᱟ᱾ ᱟᱫᱚ ᱟᱪᱠᱟ ᱯᱮ ᱤᱭᱟᱹ ᱠᱮᱫᱟ᱾ ᱟᱫᱚ ᱢᱮᱱᱫᱟ, "ᱦᱮᱸ, ᱱᱚᱣᱟ ᱫᱚ ᱟᱪᱚᱠ ᱜᱮ, ᱟᱞᱮ ᱫᱚ ᱵᱚᱦᱩ ᱫᱤᱱ ᱠᱷᱚᱡ ᱫᱚᱨᱠᱷᱟᱥᱛᱚ ᱢᱮᱱᱟᱜ ᱛᱟᱞᱮᱭᱟ, ᱚᱱᱟ ᱠᱷᱟᱹᱛᱤᱨ ᱛᱮ ᱟᱞᱮ ᱫᱚ ᱟᱠᱚ ᱵᱟᱲᱟᱭ ᱩᱱᱠᱩ ᱠᱚ ᱟᱵᱚ ᱠᱚ ᱜᱚᱲᱚ ᱟᱵᱚᱱ ᱥᱮ ᱵᱟᱵᱚ ᱠᱚ ᱜᱚᱲᱚ ᱟᱵᱚᱱᱟ, ᱟᱵᱚ ᱫᱚᱵᱚ ᱡᱟᱢᱛᱷᱚᱞ ᱫᱚᱵᱚᱱ ᱵᱚᱭᱠᱚᱴᱟ, ᱵᱷᱳᱴ ᱫᱚ ᱵᱟᱵᱚᱱ ᱮᱢᱟ᱾ 16 ᱟᱱᱟ ᱮᱢ ᱠᱟᱛᱮ ᱜᱮ ᱯᱮ ᱯᱟᱲᱟ ᱢᱟᱱᱮ ᱜᱟᱞᱢᱟᱨᱟᱣ ᱠᱟᱛᱮ ᱟᱞᱮ ᱞᱮ ᱵᱷᱳᱴ ᱞᱮ ᱵᱚᱭᱠᱚᱴ ᱟᱠᱟᱫᱟ᱾ ᱟᱪᱪᱷᱟ ᱜᱚᱢᱠᱮ ᱠᱚ, ᱟᱹᱰᱤ ᱟᱹᱰᱤ ᱥᱟᱨᱦᱟᱣ ᱛᱟᱦᱞᱮ᱾ ᱴᱷᱤᱠ ᱟᱪᱷᱮ, ᱡᱚᱦᱟᱨ ᱜᱮ᱾ ᱡᱚᱦᱟᱨ ᱜᱮ᱾ ᱛᱚ ᱞᱮᱠᱟ ᱯᱟᱨᱚᱢ ᱟᱠᱟᱱᱟ, ᱚᱱᱟ ᱯᱚᱨᱮ ᱦᱚᱸ ᱠᱳᱱᱳ ᱡᱟᱦᱟᱸ ᱵᱨᱤᱡᱽ ᱡᱟᱦᱟᱸ ᱢᱮᱱᱟᱜᱼᱟ, ᱚᱱᱟ ᱴᱷᱤᱠ ᱠᱚᱨᱟᱣ ᱨᱮᱱᱟᱜ ᱠᱳᱱᱳ ᱩᱫᱽᱫᱳᱜᱽ ᱵᱟᱝ ᱧᱮᱞᱚᱜ ᱠᱟᱱᱟ᱾ ᱱᱚᱜᱼᱚ ᱱᱤᱭᱟᱹ ᱤᱥᱩ ᱤᱫᱤ ᱠᱟᱛᱮ ᱟᱢ ᱪᱮᱫ ᱞᱟᱹᱭᱟᱢ? ᱚᱱᱟ ᱢᱟᱛᱚ ᱟᱞᱮ ᱢᱟᱞᱮ ᱢᱮᱱ ᱞᱮᱫ ᱜᱮᱭᱟ, ᱮᱠᱷᱚᱱᱳ ᱫᱤᱨᱜᱷᱚᱫᱤᱱ ᱫᱟᱹᱵᱤ ᱦᱚᱸ ᱢᱮᱱᱟᱜ ᱛᱟᱞᱮ ᱜᱮᱭᱟ᱾ ᱟᱫᱚ ᱫᱟᱹᱵᱤ ᱮᱢ ᱠᱟᱛᱮ ᱦᱚᱸ ᱛᱚ ᱮᱠᱷᱚᱱ ᱟᱞᱮ ᱞᱮ ᱢᱮᱱᱫᱟ ᱡᱟᱛᱮ ᱵᱨᱤᱡᱽ ᱦᱩᱭ ᱦᱚᱪᱚᱜ᱾ ᱮᱢᱱᱤ ᱚᱱᱱᱚ ᱚᱱᱱᱚ ᱠᱚᱢᱟ ᱟᱨᱚ ᱚᱱᱠᱟ ᱜᱮ ᱢᱮᱱᱟᱜ ᱛᱟᱞᱮ, ᱡᱮᱢᱚᱱ ᱥᱠᱩᱞ ᱠᱚᱦᱚᱸ, ᱵᱟᱨᱭᱟ ᱥᱠᱩᱞ ᱢᱮᱱᱟᱜᱼᱟ ᱱᱚᱰᱮ, ᱵᱟᱨᱭᱟ ᱥᱠᱩᱞ ᱦᱚᱸ ᱥᱮᱭ ᱮᱠᱤ ᱚᱵᱚᱥᱛᱷᱟ᱾ ᱛᱚ ᱟᱞᱮᱭᱟᱜ ᱫᱚ ᱡᱚᱛᱚ ᱠᱷᱚᱡ ᱢᱟᱨᱟᱝ ᱠᱟᱹᱢᱤ ᱦᱩᱭᱩᱜ ᱠᱟᱱ ᱛᱟᱞᱮᱭᱟ ᱵᱨᱤᱡᱽ᱾ ᱵᱨᱤᱡᱽ ᱨᱮᱫᱚ ᱡᱮᱦᱮᱛᱩ ᱚᱸᱰᱮ ᱫᱚ ᱪᱷᱚᱴᱤ ᱵᱟᱥ ᱪᱟᱞᱟᱜᱼᱟ, ᱮᱵᱚᱝ ᱯᱮᱥᱮᱱᱴ ᱠᱚᱦᱚᱸ ᱚᱱᱠᱟ ᱵᱚᱨᱥᱟ ᱠᱟᱞ ᱫᱚ ᱮᱠᱴᱩ ᱫᱟᱜ ᱟᱠᱟᱫ ᱥᱮ ᱵᱟᱞᱮ ᱯᱟᱨᱚᱢ ᱫᱟᱲᱮᱭᱟᱠᱚᱣᱟ, ᱦᱟᱱᱠᱟᱛᱮ ᱟᱹᱪᱩᱨᱚᱜ ᱦᱩᱭᱩᱜ ᱛᱟᱞᱮᱭᱟ᱾ ᱚᱱᱠᱟ ᱠᱟᱛᱮ ᱛᱚ ᱵᱟᱨᱭᱟ ᱚᱱᱠᱟ ᱚᱱᱮᱠ ᱜᱩᱞᱳ ᱠᱚ ᱤᱭᱟᱹᱣ ᱠᱟᱱ ᱜᱮᱭᱟ᱾ ᱪᱟᱞᱟᱜ ᱪᱟᱞᱟᱜ ᱛᱮ ᱦᱚᱭᱛᱳ ᱥᱟᱹᱛᱩᱲᱤ ᱛᱮ ᱡᱟᱠᱮ ᱪᱟᱞᱟᱜᱼᱟ, ᱛᱟᱠᱮ ᱱᱚᱰᱮ ᱡᱳᱲᱤ ᱨᱮ ᱦᱤᱡᱩᱜ ᱛᱮ ᱩᱱᱤ ᱵᱟᱸᱠᱩᱲᱟ ᱜᱮᱭ ᱛᱤᱭᱳᱜᱟ᱾ ᱠᱤᱱᱛᱩ ᱚᱱᱟ ᱥᱚᱢᱚᱥᱥᱟ ᱦᱚᱛᱮᱡ ᱛᱮ ᱮᱠᱴᱩ ᱚᱥᱩᱵᱤᱫᱷᱟ ᱜᱮ ᱦᱩᱭᱩᱜ ᱠᱟᱱᱟ᱾ ᱦᱚᱨ ᱨᱮ ᱯᱮᱥᱮᱱᱴ ᱠᱳᱱᱳ ᱥᱚᱢᱚᱭ ᱠᱚ ᱢᱟᱱᱮ ᱜᱩᱡᱩᱜ ᱠᱟᱱᱟ ᱠᱚ᱾ ᱦᱮᱸ, ᱛᱚ ᱱᱤᱛ ᱦᱟᱹᱵᱤᱡ ᱛᱮ ᱦᱟᱸᱜ ᱚᱱᱠᱟᱱᱟᱜ ᱛᱚ ᱵᱟᱞᱮ ᱧᱮᱞ ᱧᱟᱢ ᱮᱫᱟ ᱡᱮ ᱠᱚᱨᱟᱣᱟᱞᱮ ᱠᱚ, ᱠᱤᱱᱛᱩ ᱟᱞᱮ ᱫᱚ ᱩᱱ ᱨᱮᱜᱮ ᱞᱮ ᱞᱟᱹᱭ ᱟᱠᱟᱫ ᱠᱚᱣᱟ ᱡᱮ ᱡᱩᱫᱤ ᱵᱨᱤᱡᱽ ᱵᱟᱝ ᱦᱩᱭᱩᱜᱼᱟ, ᱛᱟᱦᱚᱞᱮ ᱵᱷᱳᱴ ᱫᱚ ᱟᱞᱮ ᱫᱚ ᱞᱟᱜᱟᱛᱟᱨ ᱜᱮ ᱵᱚᱭᱠᱚᱴ ᱪᱟᱹᱞᱩᱜ ᱛᱟᱞᱮᱭᱟ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱨᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾